ᱛᱤᱧ ᱨᱮᱱᱟᱜ ᱢᱩᱪᱟᱹᱫ ᱢᱟᱦᱟ ᱦᱤᱞᱳᱜ ᱥᱟᱶᱦᱮᱫ ᱟᱠᱷᱲᱟᱭ ᱥᱟᱯᱲᱟᱣ ᱛᱟᱵᱚᱱᱟ᱾ ᱚᱱᱚᱬᱦᱮ ᱨᱩᱥᱤᱠᱤᱭᱟᱹ ᱠᱚ ᱛᱟᱵᱚᱱᱟ᱾ ᱚᱱᱠᱟᱜᱮ ᱛᱮᱦᱮᱧ ᱦᱚᱸ ᱠᱚ ᱛᱟᱵᱚᱱᱟ ᱥᱮ ᱪᱟᱪᱞᱟᱣ ᱵᱳᱭ ᱟᱹᱰᱤ ᱢᱟᱹᱡᱷᱤ ᱜᱚᱢᱠᱮ ᱥᱮᱴᱮᱨ ᱠᱟᱱ ᱛᱟᱵᱚᱱᱟ᱾ ᱥᱟᱶᱛᱮ ᱧᱩᱛᱩᱢᱟᱱ ᱡᱟᱦᱟᱸ ᱟᱵᱚᱭᱤᱡ ᱥᱮᱨᱮᱧ ᱠᱟᱹᱨᱤᱜᱚᱞ, ᱩᱱᱤ ᱟᱹᱰᱤ ᱢᱟᱱᱚᱛᱟᱱ, ᱩᱱᱤ ᱥᱮᱴᱮᱨ ᱟᱠᱟᱱᱟ᱾ ᱟᱨ ᱵᱟᱨ ᱵᱟᱨ ᱠᱚ ᱦᱤᱡᱩᱜ ᱠᱟᱱᱟ᱾ ᱟᱫᱚ ᱢᱚᱱᱮ ᱦᱩᱭᱩᱜ ᱠᱟᱱᱟ 5ᱴᱟ ᱠᱷᱟᱱ, 7ᱴᱟ 5 ᱠᱷᱟᱱ ᱜᱮ ᱟᱵᱚ ᱡᱟᱦᱟᱸ ᱪᱟᱪᱞᱟᱣᱤᱡ ᱛᱟᱦᱮᱱ ᱫᱟᱥᱤᱨᱚᱛᱤ ᱢᱟᱹᱡᱷᱤᱭᱟᱜ ᱛᱤᱨᱤᱧ ᱪᱟᱞᱟ᱾ ᱟᱫᱚ ᱩᱱᱤᱜᱮ ᱟᱵᱚᱣᱟᱜ ᱡᱟᱦᱟᱸ ᱦᱚᱭᱛᱳ ᱥᱮᱨᱮᱧ ᱥᱤᱠᱨᱤ ᱦᱚᱸᱭ ᱮᱢᱟᱭ ᱛᱟᱵᱚᱱᱟ᱾ ᱛᱟᱭᱚᱢ ᱛᱟᱭᱚᱢ ᱫᱚ ᱟᱵᱚ ᱫᱚ ᱯᱨᱳᱜᱨᱟᱢ ᱵᱚᱱ ᱪᱟᱞᱟᱣ ᱤᱫᱤᱭᱟ ᱟᱨᱠᱤ᱾ ᱟᱫᱚ ᱚᱱᱟ ᱞᱮᱠᱟ ᱥᱟᱱᱟᱢ ᱠᱚᱜᱮ ᱛᱮᱭᱟᱨ ᱵᱚᱱ ᱛᱟᱦᱮᱱ ᱛᱟᱵᱚᱱᱟ᱾ ᱦᱚᱭᱛᱳ ᱡᱟᱦᱟᱸᱭ ᱠᱚ ᱦᱚᱭᱛᱳ ᱧᱩᱛᱩᱢ ᱵᱟᱹᱱᱩᱜᱼᱟ, ᱮᱱᱨᱮᱦᱚᱸ ᱡᱩᱫᱤ ᱞᱟᱹᱭ ᱥᱟᱱᱟ ᱵᱚᱱᱟ, ᱟᱵᱚ ᱢᱮᱥᱮᱡᱽ ᱤᱱᱵᱚᱠᱥ ᱨᱮ ᱞᱟᱹᱭ ᱚᱞ ᱛᱟᱵᱚᱱ ᱯᱮ᱾ ᱩᱱᱠᱩ ᱦᱚᱸ ᱥᱟᱱᱟᱢ ᱠᱚᱜᱮ ᱱᱚᱣᱟ ᱫᱚ ᱫᱟᱣ ᱮᱢ ᱨᱮᱱᱟᱜ ᱨᱤᱠᱟᱹ ᱢᱮᱱᱟᱜᱼᱟ᱾ ᱟᱫᱚ ᱫᱟᱥᱚᱨᱚᱛᱷᱤ ᱵᱟᱹᱵᱩ, ᱢᱟ ᱮᱱᱠᱷᱟᱱ ᱢᱚᱛᱚ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱱᱤᱭᱟᱹ ᱰᱤᱥᱮᱢᱵᱚᱨ ᱪᱟᱸᱫᱳ ᱜᱮ ᱟᱢᱜᱮ, ᱟᱢ ᱟᱨ ᱡᱤᱵᱚᱱ ᱠᱨᱤᱥᱱᱚ ᱥᱚᱨᱮᱱ, ᱡᱟᱦᱟᱸ ᱥᱟᱶᱦᱮᱫ ᱢᱟᱰᱮᱨ ᱨᱮᱱ ᱮᱥᱤᱥᱴᱮᱱᱴ ᱥᱮᱠᱨᱮᱴᱟᱨᱤ, ᱟᱹᱵᱤᱱᱟᱜ ᱛᱮᱜᱮᱵᱤᱱ ᱪᱟᱹᱞᱩᱭᱟ᱾ ᱟᱫᱚ ᱟᱢᱟᱜ ᱛᱤᱨᱮ ᱱᱚᱣᱟ ᱢᱟᱭᱠᱨᱳᱯᱷᱳᱱ ᱤᱧ ᱪᱟᱞ ᱮᱫᱟ᱾ ᱟᱫᱚ ᱱᱚᱣᱟ ᱞᱟᱦᱟ ᱨᱮ ᱢᱤᱫ ᱵᱟᱨᱤᱧ ᱞᱟᱹᱭ ᱠᱟᱜ ᱠᱟᱱᱟ, ᱱᱤᱭᱟᱹ ᱫᱚ ᱦᱩᱭᱩᱜ ᱠᱟᱱᱟ ᱚᱱᱞᱟᱭᱤᱱ ᱛᱮ ᱯᱨᱳᱜᱨᱟᱢ ᱵᱚᱱ ᱠᱚᱨᱟᱣ ᱮᱫᱟ᱾ ᱩᱱᱤ ᱩᱱᱠᱩ ᱠᱟᱱᱟ, ᱦᱩᱭᱩᱜ ᱠᱟᱱᱟ᱾ ᱟᱨ ᱡᱟᱦᱟᱸᱭ ᱠᱚ ᱥᱮᱞᱮᱫ, ᱦᱚᱭᱛᱳ ᱥᱮᱴᱮᱨ ᱵᱩᱡᱷᱟᱹᱣ ᱯᱮ, ᱥᱮᱞᱮᱫ ᱵᱩᱡᱷᱟᱹᱣ ᱯᱮ ᱛᱟᱵᱚᱱᱟ᱾ ᱟᱵᱚ ᱮᱥᱤᱥᱴᱮᱱᱴ ᱥᱮᱠᱨᱮᱴᱟᱨᱤ ᱡᱤᱵᱚᱱ ᱠᱨᱤᱥᱱᱚ ᱥᱚᱨᱮᱱ ᱴᱷᱮᱱ ᱞᱟᱹᱭ ᱞᱮᱠᱷᱟᱱ ᱜᱟᱱᱚᱜᱼᱟ ᱡᱮ ᱤᱧᱤᱧ ᱥᱮᱴᱮᱨᱚᱜᱼᱟ᱾ ᱟᱨ ᱚᱱᱠᱟᱜᱮ ᱟᱫᱚ ᱚᱱᱟ ᱡᱮᱢᱚᱱ ᱫᱤᱠᱩᱣᱟᱜ ᱠᱚᱵᱤᱛᱟ ᱟᱥᱚᱨ ᱠᱚ ᱠᱚᱨᱟᱣᱟ, ᱚᱱᱠᱟᱜᱮ ᱟᱵᱚᱣᱟᱜ ᱥᱟᱱᱛᱟᱲᱤ ᱥᱟᱶᱦᱮᱫ ᱢᱟᱰᱮᱨ ᱫᱚ ᱨᱤᱠᱟᱹ ᱩᱛᱟᱹᱨ ᱠᱟᱫᱟ ᱱᱤᱭᱟᱹ ᱰᱤᱥᱮᱢᱵᱚᱨ ᱨᱮᱫᱚ ᱚᱱᱚᱬᱦᱮ ᱟᱠᱷᱲᱟ, ᱚᱱᱚᱬᱦᱮ ᱨᱮᱱᱟᱜ ᱪᱮᱛᱟᱱ ᱨᱮᱜᱮ ᱚᱱᱚᱬᱦᱮ ᱠᱚ, ᱡᱟᱦᱟᱸᱭ ᱠᱚ ᱚᱱᱚᱬᱦᱤᱭᱟᱹ ᱠᱚ ᱥᱮᱴᱮᱨᱚᱜᱼᱟ, ᱦᱮᱡ ᱠᱚ ᱞᱟᱹᱭ ᱞᱮᱠᱷᱟᱱ ᱵᱷᱟᱜᱮᱜᱼᱟ ᱟᱨᱠᱤ᱾ ᱢᱟ ᱛᱮᱦᱮᱧᱟᱜ ᱱᱚᱣᱟ ᱢᱟᱭᱠᱨᱳᱯᱷᱳᱱ ᱫᱚ ᱛᱤᱨᱮ ᱮᱱᱠᱷᱟᱱ ᱟᱢ ᱫᱚ ᱟᱢᱟᱜ ᱮᱛᱚᱦᱚᱵ ᱪᱟᱹᱞᱩ ᱛᱟᱢ᱾ ᱡᱚᱦᱟᱨ ᱜᱮ᱾ ᱡᱚᱦᱟᱨ ᱥᱟᱱᱟᱢ ᱠᱚ᱾ ᱤᱧ ᱫᱟᱥᱚᱨᱚᱛᱷᱤ ᱢᱟᱹᱡᱷᱤ, ᱤᱧ ᱯᱟᱦᱴᱟ ᱠᱷᱚᱱ ᱟᱨ ᱱᱚᱣᱟ ᱢᱚᱛᱚᱵ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱞᱟᱥᱟᱲᱦᱮᱫ ᱡᱚᱦᱟᱨᱤᱧ ᱪᱟᱞ ᱟᱯᱮ ᱠᱟᱱᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱢᱚᱛᱚᱵ ᱢᱩᱞᱩᱠ ᱥᱟᱶᱦᱮᱫ ᱢᱟᱰᱮᱨᱟᱜ ᱛᱤᱦᱤᱧ ᱱᱚᱵᱷᱮᱢᱵᱚᱨ ᱪᱟᱸᱫᱳ ᱨᱮᱱᱟᱜ ᱢᱩᱪᱟᱹᱫ ᱢᱟᱦᱟ᱾ ᱱᱚᱣᱟ ᱫᱚ ᱢᱚᱛᱚᱵ ᱢᱩᱞᱩᱠ ᱥᱟᱶᱦᱮᱫ ᱢᱟᱰᱮᱨᱟᱜ ᱢᱚᱬᱮ ᱟᱱᱟᱜ ᱥᱟᱶᱦᱮᱫ ᱟᱠᱷᱲᱟ᱾ ᱱᱚᱣᱟ ᱟᱠᱷᱲᱟ ᱨᱮ ᱥᱮᱞᱮᱫ ᱟᱠᱟᱱ ᱥᱟᱱᱟᱢ ᱠᱚᱜᱮ ᱟᱨ ᱱᱚᱣᱟ ᱟᱠᱷᱲᱟ ᱯᱮ ᱟᱸᱡᱚᱢᱮᱫ ᱛᱟᱵᱚᱱ ᱡᱟᱦᱟᱸᱭ ᱠᱚ, ᱥᱟᱱᱟᱢ ᱠᱚᱜᱮ ᱟᱨᱚ ᱫᱚᱦᱲᱟ ᱛᱮ ᱡᱚᱦᱟᱨᱤᱧ ᱪᱟᱞ ᱟᱯᱮ ᱠᱟᱱᱟ᱾ ᱡᱟᱹᱱᱤᱡ ᱠᱷᱟᱱ ᱥᱟᱱᱟᱢ ᱠᱚᱜᱮ ᱱᱟᱭ ᱱᱟᱯᱟᱭ ᱛᱮᱜᱮ ᱢᱮᱱᱟᱜ ᱯᱮᱭᱟ᱾ ᱟᱫᱚ ᱟᱵᱚᱣᱟᱜ ᱛᱮᱦᱮᱧᱟᱜ ᱱᱚᱣᱟ ᱥᱟᱶᱦᱮᱫ ᱟᱠᱷᱲᱟ ᱥᱮᱨᱮᱧ, ᱚᱱᱚᱬᱦᱮ, ᱞᱟᱸᱫᱟ ᱦᱟᱹᱴᱤᱧ, ᱠᱟᱹᱦᱱᱤ ᱮᱢᱟᱱ ᱠᱚᱛᱮ ᱥᱟᱡᱟᱣ ᱢᱮᱱᱟᱜᱼᱟ᱾ ᱡᱟᱦᱟᱸᱭ ᱠᱚᱯᱮ ᱥᱮᱴᱮᱨ ᱟᱠᱟᱱ ᱛᱟᱵᱚᱱᱟ, ᱡᱟᱦᱟᱸᱭ ᱠᱚ ᱞᱤᱥᱴ ᱧᱟᱢ ᱦᱩᱭ ᱠᱟᱱᱟ, ᱚᱱᱟ ᱵᱟᱫ ᱠᱟᱛᱮ ᱦᱚᱸ ᱜᱚᱢᱠᱮ ᱢᱮᱱ ᱞᱮᱠᱟ ᱡᱮ ᱡᱩᱫᱤ ᱥᱮᱞᱮᱫᱚᱜ ᱥᱟᱱᱟ ᱯᱮᱭᱟ, ᱛᱟᱦᱞᱮ ᱤᱱᱵᱚᱠᱥ ᱨᱮ ᱧᱩᱛᱩᱢ ᱯᱮ ᱚᱞ ᱫᱟᱲᱮᱭᱟᱜᱼᱟ᱾ ᱟᱨ ᱤᱧ ᱯᱟᱦᱴᱟ ᱠᱷᱚᱱ ᱫᱚᱦᱲᱟ ᱛᱮ ᱢᱟᱱᱚᱛᱟᱱ ᱵᱳᱭᱫᱚᱱᱟᱛᱷ ᱦᱟᱸᱥᱫᱟ ᱜᱚᱢᱠᱮ ᱡᱚᱦᱟᱨᱤᱧ ᱪᱟᱞᱟᱭ ᱠᱟᱱᱟ, ᱥᱟᱨᱦᱟᱣ ᱤᱧ ᱪᱟᱞᱟᱭ ᱠᱟᱱᱟ ᱡᱮ ᱱᱚᱝᱠᱟᱱᱟᱜ ᱟᱠᱷᱲᱟ ᱨᱮ ᱱᱚᱣᱟ ᱟᱠᱷᱲᱟ ᱪᱟᱞᱟᱣ ᱨᱮᱱᱟᱝ ᱫᱟᱣ ᱮ ᱮᱢ ᱠᱟᱫᱤᱧ ᱛᱮ ᱟᱹᱰᱤ ᱟᱹᱰᱤ ᱥᱟᱨᱦᱟᱣ ᱟᱨ ᱡᱚᱦᱟᱨ᱾ ᱛᱤᱦᱤᱧᱟᱜ ᱢᱚᱛᱚᱵ ᱢᱩᱞᱩᱠ ᱥᱟᱶᱦᱮᱫ ᱢᱟᱰᱮᱨᱟᱜ ᱢᱚᱬᱮ ᱟᱱᱟᱜ ᱥᱟᱶᱦᱮᱫ ᱟᱠᱷᱲᱟ ᱢᱟ ᱮᱱᱠᱷᱟᱱ ᱮᱛᱚᱦᱚᱵ ᱟᱵᱚᱱ᱾ ᱧᱩᱛᱩᱢᱟᱱ ᱨᱩᱥᱤᱠᱟ, ᱥᱟᱶᱛᱟ ᱥᱩᱥᱟᱹᱨᱤᱭᱟᱹ, ᱚᱱᱚᱞᱤᱭᱟᱹ ᱢᱟᱱᱚᱛᱟᱱ ᱚᱱᱤᱞ ᱠᱩᱢᱟᱨ ᱠᱚᱭᱰᱟ ᱜᱚᱢᱠᱮᱭᱟᱜ ᱥᱮᱨᱮᱧ ᱛᱟᱞᱟᱛᱮ, ᱡᱟᱦᱟᱸᱭ ᱫᱚ ᱡᱚᱛᱚ ᱜᱮᱵᱚᱱ ᱩᱨᱩᱢᱮᱭᱟ, ᱩᱱᱤᱭᱟᱜ ᱥᱮᱨᱮᱧ ᱵᱚᱱ ᱟᱸᱡᱚᱢ ᱟᱠᱟᱫ ᱛᱟᱭᱟ, ᱨᱮᱰᱤᱭᱳ ᱨᱮᱵᱚᱱ ᱟᱸᱡᱚᱢ ᱟᱠᱟᱫ ᱛᱟᱭᱟ, ᱟᱠᱷᱲᱟ ᱠᱚᱨᱮ ᱵᱚᱱ ᱟᱸᱡᱚᱢ ᱟᱠᱟᱫ ᱛᱟᱭᱟ, ᱟᱠᱷᱲᱟ ᱨᱮ ᱛᱷᱩᱛᱤ ᱜᱟᱞᱢᱟᱨᱟᱣ ᱵᱚᱱ ᱟᱸᱡᱚᱢ ᱟᱠᱟᱫ ᱛᱟᱭᱟ, ᱥᱮᱨᱮᱧ ᱦᱚᱸᱵᱚᱱ ᱟᱸᱡᱚᱢ ᱟᱠᱟᱫ ᱛᱟᱭᱟ᱾ ᱛᱮᱦᱮᱧᱟᱜ ᱱᱚᱣᱟ ᱱᱚᱵᱷᱮᱢᱵᱚᱨ ᱪᱟᱸᱫᱳ ᱨᱮᱱᱟᱜ ᱛᱤᱦᱤᱧ 30ᱥᱮ ᱱᱚᱵᱷᱮᱢᱵᱚᱨ 2021 ᱱᱟᱝ ᱢᱚᱛᱚᱵ ᱢᱩᱞᱩᱠ ᱥᱟᱶᱦᱮᱫ ᱢᱟᱰᱮᱨᱟᱜ ᱢᱚᱬᱮ ᱟᱱᱟᱜ ᱥᱟᱶᱦᱮᱫ ᱟᱠᱷᱲᱟ ᱢᱟᱱᱚᱛᱟᱱ ᱚᱱᱤᱞ ᱠᱩᱢᱟᱨ ᱠᱚᱭᱰᱟ ᱜᱚᱢᱠᱮᱭᱟᱜ ᱥᱮᱨᱮᱧ ᱛᱟᱞᱟ ᱛᱮᱜᱮ ᱩᱰᱟᱹᱣ ᱦᱩᱭᱩᱜ ᱠᱟᱱᱟ᱾ ᱢᱟᱱᱚᱛᱟᱱ ᱠᱚᱭᱰᱟ ᱜᱚᱢᱠᱮ, ᱢᱟ ᱮᱱᱠᱷᱟᱱ ᱟᱢᱟᱜ ᱫᱟᱢᱟᱱ ᱥᱚᱫᱚᱨ ᱛᱟᱵᱚᱱ ᱢᱮ᱾ ᱠᱚᱭᱰᱟ ᱜᱚᱢᱠᱮ, ᱟᱢ ᱢᱤᱭᱩᱴ ᱨᱮ ᱢᱮᱱᱟᱜ ᱢᱮᱭᱟ, ᱚᱱᱟ ᱟᱱᱢᱤᱭᱩᱴ ᱢᱮ, ᱠᱟᱹᱴᱤᱡ ᱟᱱᱢᱤᱭᱩᱴ ᱢᱮ᱾ ᱢᱟᱱᱚᱛᱟᱱ ᱠᱚᱭᱰᱟ ᱜᱚᱢᱠᱮ, ᱚᱱᱟ ᱡᱟᱦᱟᱸ ᱧᱮᱞ ᱢᱮ ᱞᱟᱛᱟᱨ ᱨᱮ ᱯᱩᱱᱭᱟ ᱤᱭᱟᱹ ᱢᱮᱱᱟᱜᱼᱟ, ᱢᱤᱫᱴᱮᱱ ᱡᱚᱱᱰᱨᱟ ᱯᱷᱚᱴ ᱞᱮᱠᱟ ᱡᱟᱦᱟᱸ ᱧᱮᱞᱚᱜ ᱠᱟᱱᱟ ᱢᱟᱭᱠᱨᱳᱯᱷᱳᱱ, ᱚᱸᱰᱮ ᱱᱟᱥᱮᱱᱟᱜ ᱠᱞᱤᱠ ᱢᱮ᱾ ᱧᱮᱞ ᱢᱮ ᱡᱚᱱᱰᱨᱟ ᱯᱷᱚᱴ ᱞᱮᱠᱟ ᱧᱮᱞᱚᱜ ᱠᱟᱱᱟ ᱯᱩᱸᱰ ᱜᱮ, ᱚᱸᱰᱮ ᱴᱤᱱ ᱢᱮ, ᱤᱱᱟᱹᱠᱷᱟᱱ ᱜᱮᱢ ᱦᱮᱸ, ᱦᱩᱭ ᱠᱟᱱᱟ, ᱦᱩᱭ ᱞᱮᱱᱟ᱾ ᱚᱸᱰᱮᱢ ᱠᱞᱤᱠ ᱞᱮᱠᱷᱟᱱ ᱜᱮ ᱦᱩᱭ, ᱱᱟᱥᱮᱱᱟᱜ ᱢᱤᱫ ᱪᱷᱚᱴ ᱠᱞᱤᱠ ᱢᱮ ᱵᱟᱥ᱾ ᱦᱮᱸ᱾ ᱦᱩᱭ ᱠᱟᱱᱟ? ᱦᱮᱸ, ᱱᱤᱛ, ᱦᱮᱸ, ᱦᱩᱭ ᱠᱟᱱᱟ᱾ ᱦᱮᱞᱳ, ᱦᱩᱭ ᱠᱟᱱᱟ? ᱦᱮᱸ, ᱦᱮᱸ, ᱟᱸᱡᱚᱢᱚᱜ ᱠᱟᱱᱟ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ᱾ ᱟᱹᱫᱤ ᱜᱩᱨᱩ, ᱢᱟᱨᱟᱝ ᱵᱩᱨᱩ, ᱫᱷᱟᱹᱨᱛᱤ ᱢᱩᱨᱢᱩ ᱡᱚᱦᱟᱨ᱾ ᱟᱯᱮ ᱱᱚᱣᱟ ᱟᱵᱚ ᱢᱚᱛᱚᱵ ᱢᱩᱞᱩᱠ ᱥᱟᱶᱦᱮᱫ ᱟᱠᱷᱲᱟ ᱨᱮᱱ ᱥᱟᱱᱟᱢ ᱠᱚᱜᱮ ᱟᱨ ᱟᱸᱡᱚᱢᱤᱭᱟᱹ ᱥᱟᱱᱟᱢ ᱠᱚᱜᱮ ᱤᱧ ᱯᱟᱦᱴᱟ ᱠᱷᱚᱱ ᱜᱩᱱᱢᱟᱱ ᱡᱚᱦᱟᱨ ᱪᱟᱞ ᱟᱯᱮ ᱠᱟᱱᱟ᱾ ᱤᱧ ᱯᱳᱭᱞᱳ ᱛᱮ ᱢᱤᱫᱴᱟᱝ ᱯᱟᱛᱟ ᱨᱟᱦᱟᱛᱮ ᱟᱵᱚᱣᱟᱜ ᱪᱟᱸᱫᱚ ᱤᱫᱤ ᱠᱟᱛᱮ ᱜᱤᱧ ᱥᱮᱨᱮᱧ ᱛᱟᱵᱚᱱᱟ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱪᱪᱷᱟ᱾ ᱥᱟᱱᱟᱢ ᱨᱮᱜᱮ ᱟᱢ ᱫᱚ ᱢᱮᱱᱟᱢ, ᱵᱩᱡᱷᱟᱹᱣ ᱤᱫᱟᱹᱧ ᱪᱟᱸᱫᱚ ᱠᱟᱱᱟᱢ᱾ ᱥᱟᱱᱟᱢ ᱨᱮᱜᱮ ᱟᱢ ᱫᱚ ᱢᱮᱱᱟᱢ, ᱵᱩᱡᱷᱟᱹᱣ ᱤᱫᱟᱹᱧ ᱪᱟᱸᱫᱚ ᱠᱟᱱᱟᱢ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱥᱟᱱᱟᱢ ᱨᱮᱜᱮ ᱟᱢ ᱫᱚ ᱢᱮᱱᱟᱢ, ᱵᱩᱡᱷᱟᱹᱣ ᱤᱫᱟᱹᱧ ᱪᱟᱸᱫᱚ ᱠᱟᱱᱟᱢ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱫᱟᱜ ᱡᱟᱹᱯᱩᱫ ᱥᱤᱛᱩᱝ ᱨᱟᱵᱟᱝ, ᱟᱞᱚᱢ ᱤᱢᱟᱹᱧ ᱵᱟᱝ ᱤᱧ ᱢᱮᱛᱟᱢ᱾ ᱫᱟᱜ ᱡᱟᱹᱯᱩᱫ ᱥᱤᱛᱩᱝ ᱨᱟᱵᱟᱝ, ᱟᱞᱚᱢ ᱤᱢᱟᱹᱧ ᱵᱟᱝ ᱤᱧ ᱢᱮᱛᱟᱢ᱾ ᱤᱧᱟᱝ ᱢᱚᱱᱮᱢ ᱫᱚ ᱮ ᱪᱟᱸᱫᱚ, ᱟᱢᱟᱝ ᱩᱭᱦᱟᱹᱨ᱾ ᱤᱧᱟᱝ ᱢᱚᱱᱮᱢ ᱫᱚ ᱮ ᱪᱟᱸᱫᱚ, ᱟᱢᱟᱝ ᱩᱭᱦᱟᱹᱨ᱾ ᱥᱟᱱᱟᱢ ᱨᱮᱜᱮ ᱟᱢ ᱫᱚ ᱢᱮᱱᱟᱢ, ᱵᱩᱡᱷᱟᱹᱣᱤᱫᱟᱹᱧ ᱪᱟᱸᱫᱚ ᱠᱟᱱᱟᱢ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱡᱤᱣᱤ ᱢᱤᱨᱩ ᱛᱟᱺᱜᱤ ᱢᱮᱱᱟᱭ ᱟᱢᱟᱝ ᱫᱩᱞᱟᱹᱲ ᱫᱟᱱᱟᱝ ᱨᱮ᱾ ᱢᱮᱱᱟᱭᱟ ᱩᱱᱤ ᱥᱟᱱᱛᱚᱱᱩ ᱢᱮᱱᱟᱭᱟ? ᱭᱟ, ᱚᱱᱟ ᱤᱭᱟᱹᱧ ᱦᱤᱲᱤᱧ ᱟᱠᱟᱫᱟ ᱚᱠᱟᱴᱟᱜ᱾ ᱠᱟᱹᱡ ᱪᱩᱞᱩᱝ ᱮᱢᱟᱭ ᱢᱮᱥᱮ ᱢᱟ᱾ ᱭᱟ, ᱚᱱᱟ ᱨᱮᱫᱚ ᱵᱟᱹᱧ ᱯᱷᱳᱱ ᱫᱟᱲᱮᱭᱟᱜ ᱠᱟᱱᱟ, ᱱᱟᱢᱵᱟᱨ ᱚᱱᱟ ᱨᱮ ᱵᱟᱹᱱᱩᱜ ᱟᱠᱟᱫᱟ ᱦᱟᱸᱜ, ᱪᱮᱫ ᱪᱚᱝ ᱱᱚᱣᱟ ᱨᱮ ᱢᱮᱱᱟᱜ ᱟᱠᱟᱫᱟ ᱥᱮ ᱵᱟᱝ? ᱫᱟᱜ ᱡᱟᱹᱯᱩᱫ ᱥᱤᱛᱩᱝ ᱨᱟᱵᱟᱝ, ᱟᱞᱚᱢ ᱤᱢᱟᱹᱧ ᱵᱟᱝ ᱤᱧ ᱢᱮᱛᱟᱢ᱾ ᱤᱧᱟᱝ ᱢᱚᱱᱮᱢ ᱫᱚᱭ ᱪᱟᱸᱫᱚ ᱟᱢᱟᱝ ᱩᱭᱦᱟᱹᱨ᱾ ᱚᱱᱟ ᱤᱭᱟᱹ ᱥᱚᱢᱚᱭ ᱚᱱᱟ ᱚᱱᱞᱟᱭᱤᱱ ᱤᱧᱟᱝ ᱢᱚᱱᱮᱢ ᱫᱚᱭ ᱪᱟᱸᱫᱚ ᱟᱢᱟᱝ ᱩᱭᱦᱟᱹᱨ᱾ ᱤᱧᱟᱝ ᱢᱚᱱᱮᱢ ᱫᱚᱭ ᱪᱟᱸᱫᱚ ᱟᱢᱟᱝ ᱩᱭᱦᱟᱹᱨ᱾ ᱚᱱᱟ ᱴᱤᱯᱟᱹᱣ ᱞᱮᱠᱷᱟᱱ ᱯᱩᱸᱲᱚᱜᱼᱟ ᱵᱟᱝ? ᱟᱹᱰᱤ ᱟᱹᱰᱤ ᱥᱟᱨᱦᱟᱣ᱾ ᱦᱮᱸ, ᱟᱪᱪᱷᱟ, ᱦᱳᱭ, ᱟᱨ ᱢᱤᱫᱴᱟᱝ ᱫᱚᱦᱲᱟ, ᱟᱨ ᱡᱚᱲᱟᱜ ᱜᱮ᱾ ᱟᱨ ᱫᱚᱦᱲᱟ ᱢᱤᱫᱴᱟᱝ ᱥᱮᱨᱮᱧ ᱛᱟᱵᱚᱱ ᱫᱚᱝ ᱨᱟᱦᱟ ᱛᱮ᱾ ᱞᱟᱦᱟᱨᱮ, ᱜᱚᱝᱠᱮ, ᱚᱱᱟ ᱞᱟᱦᱟᱨᱮ ᱢᱤᱫᱴᱟᱝ ᱠᱟᱛᱷᱟᱧ ᱢᱮᱱ ᱞᱮᱜᱮ᱾ ᱱᱚᱰᱮ ᱵᱷᱟᱨᱪᱩᱣᱟᱞ ᱟᱠᱷᱲᱟ ᱨᱮ ᱛᱮᱦᱮᱧᱟᱜ ᱱᱚᱣᱟ ᱱᱚᱵᱷᱮᱢᱵᱚᱨ ᱪᱟᱸᱫᱚ ᱵᱷᱟᱨᱪᱩᱣᱟᱞ ᱟᱠᱷᱲᱟ ᱨᱮ ᱡᱟᱦᱟᱸᱭ ᱠᱚᱯᱮ ᱡᱚᱭᱮᱱ ᱟᱠᱟᱫ ᱛᱟᱵᱚᱱᱟ, ᱟᱯᱮ ᱠᱟᱭᱤᱱᱰᱞᱤ ᱟᱯᱮᱭᱟᱜ ᱡᱟᱦᱟᱸ ᱢᱳᱵᱟᱭᱤᱞ ᱥᱮᱴ ᱢᱮᱱᱟᱜᱼᱟ, ᱢᱤᱭᱩᱴ ᱠᱟᱛᱮ ᱛᱟᱦᱮᱱ ᱛᱟᱵᱚᱱ ᱯᱮ, ᱢᱤᱭᱩᱴ ᱛᱟᱵᱚᱱ ᱯᱮ᱾ ᱜᱚᱝᱠᱮ ᱡᱚᱠᱷᱚᱱᱮ ᱥᱮᱨᱮᱧᱮᱫ ᱛᱟᱦᱮᱱᱟ, ᱮᱴᱟᱜ ᱦᱚᱲᱟᱜ ᱨᱚᱲ ᱦᱤᱡᱩᱜ ᱠᱟᱱᱟ, ᱥᱟᱱᱟᱢ ᱠᱚ ᱵᱟᱝᱯᱮ ᱢᱤᱭᱩᱴ ᱟᱠᱟᱫ ᱛᱟᱵᱚᱱᱟ᱾ ᱡᱟᱦᱟᱸᱭᱮ ᱨᱚᱲᱟ ᱩᱱᱤᱜᱮ ᱟᱱᱢᱤᱭᱩᱴ ᱠᱟᱛᱮ ᱛᱟᱦᱮᱱᱟᱭ, ᱮᱴᱟᱜ ᱦᱚᱲ ᱫᱚ ᱢᱤᱭᱩᱴ ᱠᱟᱜ ᱯᱮ, ᱵᱟᱠᱷᱟᱡ ᱢᱤᱫ ᱨᱚᱠᱚᱢ ᱱᱚᱭᱮᱥ ᱦᱤᱡᱩᱜ ᱠᱟᱱᱟ᱾ ᱚᱱᱟ ᱫᱚ ᱵᱷᱟᱨᱪᱩᱣᱟᱞ ᱯᱨᱳᱜᱨᱟᱢ ᱛᱚ, ᱚᱱᱟ ᱮᱠᱴᱩ ᱮᱴᱠᱮᱴᱚᱬᱮ ᱦᱩᱭᱩᱜᱼᱟ᱾ ᱟᱪᱪᱷᱟ, ᱟᱨ ᱵᱟᱨᱭᱟ ᱢᱮᱱᱟᱜᱼᱟ, ᱢᱤᱫᱴᱟᱝ ᱟᱨᱚ ᱚᱠᱚᱭ ᱪᱚᱭ ᱨᱚᱲ ᱫᱟ, ᱜᱚᱝᱠᱮ, ᱚᱠᱚᱭ ᱪᱚᱢ ᱨᱚᱲ ᱫᱟ ᱟᱢ, ᱵᱟᱹᱧ ᱴᱷᱤᱠᱟᱹ ᱫᱟᱲᱮᱭᱟᱢ ᱠᱟᱱᱟ ᱚᱸᱰᱮ ᱠᱷᱚᱱ᱾ ᱟᱢ ᱟᱢᱟᱜ ᱚᱱᱟ ᱢᱤᱭᱩᱴ ᱛᱟᱢ᱾ ᱵᱳᱭᱫᱚᱱᱟᱛᱷ ᱵᱟᱹᱵᱩ, ᱧᱮᱞ ᱢᱮᱥᱮ ᱚᱠᱚᱭᱮ ᱨᱚᱲ ᱫᱟ᱾ ᱪᱮᱫ ᱦᱚᱸ ᱵᱟᱝ, ᱱᱚᱣᱟ ᱠᱤᱱ ᱵᱟᱨᱭᱟ ᱴᱤᱯᱟᱹᱣ ᱦᱩᱭᱩᱜᱼᱟ ᱡᱚᱠᱷᱚᱱ ᱠᱚᱨᱟᱣ ᱦᱩᱭᱩᱜᱼᱟ, ᱵᱟᱝ? ᱛᱟᱞᱟ ᱨᱮᱱᱟᱜ ᱠᱤᱱ ᱴᱤᱯᱟᱹᱣ ᱞᱮᱠᱷᱟᱱ ᱪᱷᱚᱵᱤ ᱦᱚᱸ ᱧᱮᱞᱚᱜᱼᱟ, ᱨᱚᱲ ᱦᱚᱸ ᱟᱸᱡᱚᱢᱚᱜᱼᱟ, ᱵᱟᱝ? ᱢᱤᱭᱩᱴ ᱠᱟᱛᱮ ᱛᱟᱦᱮᱱ ᱯᱮ᱾ ᱡᱟᱱᱚᱠᱤ ᱵᱟᱹᱵᱩ, ᱡᱟᱱᱚᱠᱤ ᱵᱟᱹᱵᱩ, ᱡᱟᱱᱚᱠᱤ ᱜᱚᱝᱠᱮ, ᱢᱤᱭᱩᱴ ᱛᱟᱵᱤᱱ, ᱢᱤᱭᱩᱴ ᱛᱟᱵᱤᱱ, ᱡᱟᱱᱚᱠᱤ᱾ ᱴᱷᱤᱠ ᱜᱮᱭᱟ, ᱢᱟ ᱪᱟᱹᱞᱩᱭ ᱢᱮ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱥᱟᱱᱟᱢ ᱠᱚᱜᱮ ᱢᱤᱭᱩᱴ ᱠᱟᱛᱮ ᱛᱟᱦᱮᱱ ᱛᱟᱵᱚᱱ ᱢᱮ, ᱛᱟᱦᱞᱮ ᱵᱷᱟᱞᱮ ᱵᱚᱱ ᱟᱸᱡᱚᱢ ᱧᱟᱢᱟ ᱟᱨ ᱟᱵᱚᱣᱟᱜ ᱨᱚᱲ ᱠᱚᱦᱚᱸ ᱠᱷᱩᱵ ᱵᱷᱟᱞᱮ ᱯᱨᱮᱡᱮᱱᱴᱮᱥᱚᱱ ᱨᱮ ᱵᱷᱟᱞᱮ ᱦᱤᱡᱩᱜᱼᱟ᱾ ᱜᱚᱝᱠᱮᱭᱟᱜ ᱥᱮᱨᱮᱧ ᱵᱚᱱ ᱟᱸᱡᱚᱢ ᱠᱮᱫ ᱛᱟᱭᱟ, ᱚᱱᱤᱞ ᱠᱩᱢᱟᱨ ᱯᱚᱭᱰᱚ ᱜᱚᱝᱠᱮ᱾ ᱩᱱᱤ ᱟᱨ ᱢᱤᱫᱴᱟᱝ ᱡᱚᱲᱟᱜᱼᱟ᱾ ᱵᱟ, ᱟᱫᱚ ᱚᱱᱟ ᱡᱩᱫᱟᱹ ᱢᱮ᱾ ᱵᱟ, ᱢᱮᱱᱫᱟᱹᱧ ᱟᱨ ᱢᱤᱫᱴᱟᱝ ᱫᱚᱝ ᱥᱮᱨᱮᱧ ᱤᱧ ᱥᱮᱨᱮᱧ ᱫᱟᱲᱮᱭᱟᱜᱼᱟ ᱠᱤ? ᱥᱮᱨᱮᱧᱟᱹᱧ? ᱦᱮᱸ, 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 ᱪᱮᱫᱟᱜ ᱵᱟᱝ, ᱪᱮᱫᱟᱜ ᱵᱟᱝ? ᱦᱮᱸ, ᱟᱨᱮ, ᱦᱩᱰᱤᱧ ᱠᱷᱚᱱ ᱟᱢᱟᱜ ᱦᱮᱸ, ᱟᱨ ᱢᱤᱫᱴᱟᱝ ᱫᱚᱝ ᱥᱮᱨᱮᱧ, ᱫᱚᱝ ᱨᱟᱦᱟ ᱛᱮᱧ ᱞᱟᱹᱭ ᱟᱵᱚᱱ ᱜᱮ᱾ ᱦᱮᱸ, ᱦᱮᱸ᱾ ᱤᱧ ᱫᱚ ᱫᱩᱞᱟᱹᱲᱤᱭᱟᱹ ᱥᱟᱶᱛᱟ ᱠᱟᱹᱢᱤ ᱢᱤᱱᱟᱹᱧᱟ ᱟᱹᱰᱤ ᱜᱟᱱᱤ ᱥᱟᱹᱜᱤ, ᱢᱤᱱᱟᱹᱧᱟ ᱟᱹᱰᱤ ᱜᱟᱱᱤ ᱥᱟᱹᱜᱤ᱾ ᱤᱧ ᱫᱚ ᱫᱩᱞᱟᱹᱲᱤᱭᱟᱹ ᱥᱟᱶᱛᱟ ᱠᱟᱹᱢᱤ ᱢᱤᱱᱟᱹᱧᱟ ᱟᱹᱰᱤ ᱜᱟᱱᱤ ᱥᱟᱹᱜᱤ, ᱢᱤᱱᱟᱹᱧᱟ ᱟᱹᱰᱤ ᱜᱟᱱᱤ ᱥᱟᱹᱜᱤ᱾ ᱵᱟᱪᱚᱧ ᱵᱟᱲᱟᱭ ᱚᱠᱟ, ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱤᱧ ᱫᱚ ᱫᱩᱞᱟᱹᱲᱤᱭᱟᱹ ᱥᱟᱶᱛᱟ ᱠᱟᱹᱢᱤ ᱢᱤᱱᱟᱹᱧᱟ ᱟᱹᱰᱤ ᱜᱟᱱᱤ ᱥᱟᱹᱜᱤ, ᱢᱤᱱᱟᱹᱧᱟ ᱟᱹᱰᱤ ᱜᱟᱱᱤ ᱥᱟᱹᱜᱤ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱤᱧ ᱫᱚ ᱫᱩᱞᱟᱹᱲᱤᱭᱟᱹ ᱥᱟᱶᱛᱟ ᱠᱟᱹᱢᱤ ᱢᱤᱱᱟᱹᱧᱟ ᱟᱹᱰᱤ ᱜᱟᱹᱱᱤ ᱥᱟᱹᱱᱤ, ᱢᱤᱱᱟᱹᱧᱟ ᱟᱹᱰᱤ ᱜᱟᱹᱱᱤ ᱥᱟᱹᱱᱤ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱤᱧ ᱫᱚ ᱫᱩᱞᱟᱹᱲᱤᱭᱟᱹ ᱥᱟᱶᱛᱟ ᱠᱟᱹᱢᱤ ᱢᱤᱱᱟᱹᱧᱟ ᱟᱹᱰᱤ ᱜᱟᱹᱱᱤ ᱥᱟᱹᱱᱤ, ᱢᱤᱱᱟᱹᱧᱟ ᱟᱹᱰᱤ ᱜᱟᱹᱱᱤ ᱥᱟᱹᱱᱤ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱵᱟᱪᱚᱧ ᱵᱟᱲᱟᱭ ᱡᱤᱣᱤ ᱵᱟᱹᱛᱤ ᱤᱲᱤᱡᱚᱜᱼᱟ ᱚᱠᱟ ᱜᱷᱟᱹᱲᱤ, ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱟᱢ ᱫᱚ ᱫᱩᱞᱟᱹᱲ ᱡᱩᱨᱤ ᱟᱞᱚᱢ ᱟᱹᱲᱤᱥ᱾ ᱡᱚᱦᱟᱨ᱾ ᱟᱞᱮ ᱯᱟᱦᱴᱟ ᱠᱷᱚᱱ ᱦᱚᱸ ᱟᱹᱰᱤ ᱟᱹᱰᱤ ᱡᱚᱦᱟᱨ ᱥᱟᱶᱛᱮ ᱥᱟᱨᱦᱟᱣ ᱛᱟᱦᱮᱸᱭᱮᱱᱟ᱾ ᱜᱚᱢᱠᱮ, ᱟᱢ ᱱᱩᱱᱟᱹᱜ ᱩᱢᱮᱨ ᱨᱮᱦᱚᱸ ᱱᱚᱣᱟ ᱥᱮᱨᱮᱧ ᱫᱩᱨᱟᱹᱝ ᱮᱢ ᱪᱚᱨᱪᱟᱭᱮᱫ ᱛᱟᱵᱚᱱᱟ ᱮᱵᱚᱝ ᱮᱢ ᱥᱮᱨᱮᱧ ᱤᱫᱤᱭᱮᱫ ᱛᱟᱵᱚᱱᱟ᱾ ᱪᱚᱴ ᱪᱟᱸᱫᱳ ᱟᱢ ᱟᱨᱚ ᱫᱟᱲᱮᱭ ᱮᱢᱟᱢ ᱢᱟ, ᱱᱚᱝᱠᱟ ᱦᱚᱛᱮᱫ ᱟᱞᱮ ᱛᱟᱞᱟᱨᱮ ᱱᱚᱝᱠᱟ ᱥᱮᱨᱮᱧ ᱟᱨ ᱟᱢᱟᱝ ᱡᱟᱦᱟᱸ ᱠᱟᱹᱨᱤᱜᱚᱞ ᱠᱚᱢ ᱯᱟᱥᱱᱟᱣ ᱫᱟᱲᱮᱭᱟᱜ ᱢᱟ᱾ ᱪᱚᱴ ᱪᱟᱸᱫᱳ ᱢᱟᱨᱟᱝ ᱵᱩᱨᱩ ᱴᱷᱮᱱ ᱱᱚᱣᱟ ᱜᱮᱞᱮ ᱟᱥᱚᱜᱼᱟ᱾ ᱟᱹᱰᱤ ᱥᱮᱫᱟᱭ ᱠᱷᱚᱱ ᱜᱮ ᱢᱟᱱᱮ ᱥᱟᱱᱛᱟᱲ ᱥᱚᱢᱟᱡᱽ ᱨᱮ ᱟᱢᱟᱜ ᱡᱟᱦᱟᱸ ᱥᱮᱨᱮᱧ ᱫᱩᱨᱟᱹᱝ ᱨᱮᱱᱟᱜ ᱮᱱᱮᱢ ᱟᱹᱰᱤ ᱜᱟᱹᱦᱤᱨ ᱢᱮᱱᱟᱜᱼᱟ᱾ ᱟᱨ ᱢᱤᱫ ᱵᱟᱨᱭᱟ ᱥᱮᱨᱮᱧ ᱤᱧ ᱫᱤᱥᱟᱹᱭᱮᱫᱟ, ᱚᱱᱟ ᱦᱟᱺᱰᱤ ᱧᱩ ᱛᱮᱢ ᱵᱩᱞ ᱟᱠᱟᱱ, ᱯᱟᱹᱣᱨᱟᱹ ᱧᱩ ᱛᱮᱢ ᱥᱟᱰᱟᱝ ᱟᱠᱟᱱ, ᱟᱫᱚᱢ ᱢᱮᱱᱟ ᱜᱚᱲᱚᱢ ᱵᱟ ᱵᱚᱸᱜᱟᱭ ᱡᱚᱡᱚᱢ ᱠᱟᱱ᱾ ᱱᱚᱜᱼᱚ ᱱᱤᱝᱠᱟᱱᱟᱜ ᱟᱹᱰᱤ ᱱᱟᱯᱟᱭ ᱱᱟᱯᱟᱭ ᱥᱮᱨᱮᱧ ᱟᱢ ᱥᱟᱶᱛᱟ ᱛᱟᱞᱟᱨᱮᱢ ᱥᱚᱫᱚᱨ ᱟᱠᱟᱫᱟ᱾ ᱟᱨ ᱢᱤᱫᱴᱟᱝ ᱢᱚᱦᱤᱢᱟᱱ ᱠᱤᱨᱛᱤᱢ ᱵᱮᱱᱟᱣ ᱦᱚᱴᱚ ᱟᱠᱟᱫᱟ, ᱫᱚᱦᱚ ᱦᱚᱴᱚ ᱟᱠᱟᱫᱟᱢ ᱟᱢᱟᱝ ᱥᱟᱶᱛᱟ ᱥᱩᱥᱟᱹᱨ ᱠᱟᱹᱢᱤ ᱛᱟᱞᱟᱛᱮ, ᱥᱮᱨᱮᱧ ᱫᱩᱨᱟᱹᱝ ᱛᱟᱞᱟᱛᱮ, ᱚᱞ ᱵᱤᱞ ᱛᱟᱞᱟᱛᱮ᱾ ᱢᱚᱛᱚᱵ ᱢᱩᱞᱩᱠ ᱥᱟᱶᱦᱮᱫ ᱢᱟᱰᱮᱨᱟᱜ ᱱᱚᱣᱟ ᱟᱠᱷᱲᱟ ᱠᱷᱚᱱ ᱟᱹᱰᱤ ᱟᱹᱰᱤ ᱡᱚᱦᱟᱨ ᱟᱨ ᱥᱟᱨᱦᱟᱣ ᱞᱮ ᱪᱟᱞᱟᱢ ᱠᱟᱱᱟ᱾ ᱡᱚᱦᱟᱨ ᱜᱮ ᱜᱚᱢᱠᱮ᱾ ᱱᱤᱛᱚᱜ ᱫᱚ ᱟᱵᱚ ᱚᱱᱚᱬᱦᱮ ᱟᱠᱷᱲᱟ ᱥᱮᱫ ᱵᱚᱱ ᱪᱟᱞᱟᱜᱼᱟ᱾ ᱚᱱᱚᱬᱦᱤᱭᱟᱹ ᱠᱚᱣᱟᱜ ᱱᱟᱱᱟ ᱦᱩᱱᱟᱹᱨ ᱵᱷᱟᱵᱽ ᱨᱮᱱᱟᱝ, ᱵᱷᱟᱵᱽᱱᱟ ᱨᱮᱱᱟᱝ ᱚᱱᱚᱬᱦᱮ ᱠᱚᱵᱚᱱ ᱟᱸᱡᱚᱢ ᱛᱟᱵᱚᱱᱟ᱾ ᱚᱱᱚᱬᱦᱤᱭᱟᱹ ᱠᱚ ᱥᱟᱹᱛ ᱥᱟᱯᱲᱟᱣ ᱠᱟᱛᱮ ᱢᱮᱱᱟᱜ ᱠᱚᱣᱟ᱾ ᱯᱳᱭᱞᱳ ᱨᱮ ᱚᱱᱚᱬᱦᱮ ᱯᱟᱲᱦᱟᱣ ᱨᱤᱧ ᱱᱮᱦᱚᱨᱟᱭᱟ ᱢᱟᱱᱚᱛᱟᱱ ᱱᱤᱛᱟᱭ ᱴᱩᱰᱩ᱾ ᱱᱩᱭ ᱫᱚ ᱢᱤᱫᱴᱟᱝ ᱢᱟᱪᱮᱫ ᱜᱚᱢᱠᱮ ᱠᱟᱱᱟᱭ, ᱯᱨᱚᱯᱷᱮᱥᱚᱨ ᱠᱟᱱᱟᱭ, ᱥᱟᱶᱛᱮ ᱢᱤᱫᱴᱟᱝ ᱯᱚᱛᱨᱤᱠᱟ ᱨᱮᱱ ᱮᱰᱤᱴᱚᱨ ᱦᱚᱸ ᱠᱟᱱᱟᱭ᱾ ᱡᱟᱹᱱᱤᱡ ᱠᱷᱟᱱ ᱦᱮᱞᱠᱟᱣ ᱥᱮ ᱪᱮᱫ ᱱᱚᱣᱟ ᱯᱚᱛᱨᱤᱠᱟ ᱨᱮᱱᱟᱜ ᱧᱩᱛᱩᱢ, ᱚᱱᱟ ᱨᱮᱱ ᱮᱰᱤᱴᱚᱨ ᱦᱚᱸ ᱠᱟᱱᱟᱭ᱾ ᱟᱨ ᱚᱱᱚᱬᱦᱮ ᱦᱚᱸᱭ ᱚᱞ ᱵᱟᱲᱟᱭᱟ᱾ ᱱᱤᱛᱚᱜ ᱫᱚ ᱚᱱᱚᱬᱦᱮ ᱵᱚᱱ ᱟᱸᱡᱚᱢᱟ ᱢᱟᱱᱚᱛᱟᱱ ᱱᱤᱛᱟᱭ ᱴᱩᱰᱩ ᱜᱚᱢᱠᱮ ᱴᱷᱮᱱ ᱠᱷᱚᱱ᱾ Connected. ᱴᱩᱰᱩ ᱜᱚᱢᱠᱮ, ᱫᱮᱞᱟ ᱟᱢ ᱥᱠᱨᱤᱱ ᱨᱮ ᱦᱤᱡᱩᱜ ᱛᱟᱵᱚᱱ ᱢᱮ ᱟᱨ ᱟᱢᱟᱝ ᱚᱱᱚᱬᱦᱮ ᱥᱚᱫᱚᱨ ᱛᱟᱵᱚᱱ ᱢᱮ᱾ ᱢᱟᱱᱚᱛᱟᱱ ᱱᱤᱛᱟᱭ ᱴᱩᱰᱩ᱾ Disconnected. ᱵᱳᱭᱫᱚ ᱵᱟᱹᱵᱩ, ᱱᱤᱛᱟᱭ ᱵᱟᱹᱵᱩ ᱫᱚ ᱥᱮᱴᱮᱨ ᱢᱮᱱᱟᱭᱟ ᱥᱮ ᱵᱟᱹᱱᱩᱭᱟ? ᱩᱱᱤ ᱛᱚ ᱵᱟᱹᱱᱩᱜ ᱮᱭᱟ, ᱛᱟᱭᱚᱢ ᱫᱟᱨᱟᱢ ᱦᱚᱭᱛᱳ ᱵᱚᱞᱚᱱᱟᱭ, ᱛᱟᱭᱚᱢ ᱫᱟᱨᱟᱢ ᱦᱚᱦᱚ ᱟᱠᱚ ᱛᱟᱵᱚᱱᱟ, ᱱᱤᱛᱚᱝ ᱵᱟᱹᱧ ᱧᱮᱞ ᱠᱟᱱᱟ ᱥᱠᱨᱤᱱ ᱨᱮ ᱤᱧ ᱦᱚᱸ᱾ ᱮᱴᱟᱜ ᱤᱭᱟᱹ ᱛᱮ ᱡᱩᱫᱤ ᱵᱚᱞᱚᱱᱟᱭ, ᱞᱟᱹᱭ ᱠᱮᱭᱟᱭ, ᱱᱤᱛᱚᱝ ᱥᱚᱢᱚᱭ ᱛᱚ ᱵᱟᱹᱱᱩᱜ ᱮᱭᱟ᱾ ᱟᱪᱪᱷᱟ, ᱟᱪᱪᱷᱟ, ᱴᱷᱤᱠ ᱟᱪᱷᱮ, ᱱᱮᱠᱥᱴ᱾ ᱟᱢᱟᱜ ᱡᱟᱦᱟᱸᱢ ᱯᱨᱳᱜᱨᱟᱢ ᱮᱢ ᱵᱷᱮᱡᱟ ᱟᱠᱟᱫᱤᱧᱟ, ᱡᱮᱨᱚᱠᱚᱢ ᱞᱤᱥᱴ ᱛᱟᱦᱮᱸ ᱠᱟᱱᱟ, ᱚᱱᱠᱟ ᱜᱤᱧ ᱵᱟᱠᱷᱮᱲ ᱤᱫᱤᱭᱮᱫᱟ᱾ ᱡᱟᱦᱟᱸᱭ ᱠᱚ ᱢᱮᱱᱟᱜ ᱠᱚᱣᱟ, ᱩᱱᱠᱩ ᱠᱚ ᱥᱮᱴᱮᱨᱚᱜᱼᱟ᱾ ᱛᱟᱦᱞᱮ ᱱᱤᱭᱟᱹ ᱛᱟᱭᱚᱢ ᱫᱚᱵᱚᱱ ᱦᱚᱦᱚᱣᱟᱭ ᱠᱟᱱᱟ ᱢᱟᱱᱚᱛᱟᱱ ᱨᱟᱡᱤᱵ ᱢᱩᱨᱢᱩ᱾ ᱱᱩᱭ ᱦᱚᱸ ᱢᱤᱫᱴᱟᱝ ᱜᱚᱢᱠᱮ ᱠᱟᱱᱟᱭ᱾ ᱚᱱᱚᱬᱦᱮ ᱠᱚᱭ ᱚᱞ ᱵᱟᱲᱟᱭᱟ, ᱟᱹᱰᱤ ᱜᱚᱴᱟᱝ ᱜᱮ ᱚᱞ ᱵᱤᱞ ᱢᱮᱱᱟᱜ ᱛᱟᱭᱟ᱾ ᱢᱟᱱᱚᱛᱟᱱ ᱨᱟᱡᱤᱵ ᱢᱩᱨᱢᱩ ᱜᱚᱢᱠᱮ, ᱫᱮᱞᱟ ᱟᱢᱟᱝ ᱚᱱᱚᱬᱦᱮ ᱥᱚᱫᱚᱨ ᱛᱟᱵᱚᱱ ᱢᱮ᱾ ᱨᱟᱡᱤᱵ ᱢᱩᱨᱢᱩ ᱜᱚᱢᱠᱮ, ᱢᱮᱱᱟᱢᱟ? ᱢᱮᱱᱟᱭᱟ, ᱢᱮᱱᱟᱭᱟ, ᱨᱟᱡᱤᱵ ᱵᱟᱹᱵᱩ ᱢᱮᱱᱟᱭᱟ᱾ ᱦᱮᱡ ᱟᱠᱟᱱᱟᱭ᱾ ᱨᱟᱡᱤᱵ ᱢᱩᱨᱢᱩ, ᱢᱟᱱᱚᱛᱟᱱ ᱨᱟᱡᱤᱵ ᱢᱩᱨᱢᱩ, ᱛᱟᱦᱞᱮ ᱟᱢ ᱥᱠᱨᱤᱱ ᱨᱮ ᱦᱤᱡᱩᱜ ᱛᱟᱵᱚᱱ ᱢᱮ ᱟᱨ ᱟᱢᱟᱝ ᱚᱱᱚᱬᱦᱮ ᱯᱟᱲᱦᱟᱣ ᱠᱟᱛᱮ ᱟᱸᱡᱚᱢ ᱟᱞᱮ ᱢᱮ᱾ ᱛᱟᱦᱮᱸ ᱠᱟᱱᱟᱭ, ᱢᱟᱱᱮ ᱦᱚᱭᱛᱳ ᱟᱨᱦᱚᱸ ᱩᱰᱩᱠ ᱟᱠᱟᱱᱟᱭ ᱟᱨᱠᱤ, ᱛᱟᱭᱚᱢ ᱫᱟᱨᱟᱢ ᱦᱚᱭᱛᱳ, ᱩᱱᱤ ᱫᱚ ᱦᱚᱭᱛᱳ ᱟᱨᱦᱚᱸ ᱩᱰᱩᱠ ᱟᱠᱟᱱᱟᱭ᱾ ᱨᱚᱵᱤᱱᱫᱨᱚᱱᱟᱛᱷ ᱪᱚᱯᱮᱭᱟᱨ, ᱢᱟᱱᱚᱛᱟᱱ ᱨᱚᱵᱤᱱᱫᱨᱚᱱᱟᱛᱷ ᱪᱚᱯᱮᱭᱟᱨ ᱜᱚᱢᱠᱮ, ᱟᱢ ᱢᱮᱱᱟᱢᱟ? ᱡᱚᱦᱟᱨ ᱜᱮ᱾ ᱢᱮᱱᱟᱭ, ᱢᱮᱱᱟᱭ᱾ ᱢᱚᱛᱚᱜ ᱢᱩᱞᱩᱜ ᱥᱟᱶᱦᱮᱫ ᱢᱟᱰᱮᱨ ᱟᱠᱷᱲᱟ, ᱥᱟᱶᱦᱮᱫ ᱢᱟᱰᱮᱨᱟᱜ ᱠᱩᱨᱩᱢᱩᱴᱩ ᱛᱮ ᱥᱟᱯᱲᱟᱣ ᱟᱠᱟᱱ ᱱᱚᱣᱟ ᱢᱚᱬᱮᱭᱟᱱᱟᱜ ᱜᱩᱜᱩᱞ ᱢᱤᱴ ᱟᱠᱷᱲᱟ ᱨᱮ ᱥᱮᱴᱮᱨ ᱟᱠᱟᱱ ᱥᱟᱱᱟᱢ ᱚᱱᱚᱞᱤᱭᱟᱹ, ᱚᱱᱚᱲᱦᱤᱭᱟᱹ, ᱚᱱᱟ ᱥᱟᱶᱛᱮ ᱟᱸᱡᱚᱢᱤᱭᱟᱹ ᱠᱚ ᱤᱧ ᱯᱟᱦᱴᱟ ᱠᱷᱚᱱ ᱜᱩᱱ ᱢᱟᱱ ᱪᱟᱞ ᱠᱟᱛᱮ ᱤᱧ ᱜᱮ ᱨᱳᱦᱱᱤᱱᱟᱛᱷ ᱪᱚᱯᱮᱭᱟᱨ ᱢᱤᱫᱴᱟᱝ ᱚᱱᱚᱬᱦᱮᱧ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱫᱮᱞᱟ᱾ ᱫᱮᱞᱟ ᱥᱮ ᱫᱮᱞᱟ ᱢᱟᱹᱭ ᱵᱟᱹᱵᱩ ᱠᱚ, ᱥᱟᱵ ᱯᱮ ᱛᱤᱨᱮ ᱱᱚᱱᱚᱞ᱾ ᱯᱩᱸᱰ ᱵᱟᱹᱭᱦᱟᱹᱲ ᱵᱚ ᱪᱟᱥ ᱠᱮᱫᱼᱟ, ᱞᱟᱦᱟᱜ ᱯᱮ ᱡᱩᱣᱟᱹᱱ ᱢᱚᱦᱚᱞ᱾ ᱱᱤᱛ ᱦᱚᱸ ᱠᱟᱹᱢᱤ ᱟᱭᱢᱟ ᱵᱟᱹᱠᱤ, ᱥᱟᱶᱦᱮᱫ ᱵᱟᱜᱟᱱ ᱡᱚᱛᱚᱱ, ᱦᱟᱨᱟ ᱦᱩᱭᱩᱜᱼᱟ ᱥᱟᱱᱟᱢ ᱠᱚᱛᱮ, ᱫᱮᱞᱟ ᱩᱥᱟᱹᱨᱟ ᱞᱚᱜᱚᱱ᱾ ᱚᱞ ᱛᱮᱜᱮ ᱵᱚ ᱛᱚᱞᱟ ᱫᱮᱞᱟ ᱥᱟᱶᱛᱟ ᱟᱹᱨᱤᱪᱟᱹᱞᱤ, ᱚᱠᱟ ᱠᱚᱨᱮ ᱫᱚ ᱛᱤᱥ ᱵᱚ ᱵᱮᱵᱷᱟᱨ ᱥᱟᱹᱜᱩᱱ ᱥᱩᱯᱟᱹᱲᱤ ᱴᱷᱤᱞᱤ᱾ ᱚᱞᱟᱵᱚ ᱫᱮᱞᱟ ᱵᱤᱪᱟᱹᱨ ᱟᱪᱟᱨ, ᱥᱮᱸᱫᱽᱨᱟ ᱮᱢᱟᱱ ᱠᱟᱛᱷᱟ᱾ ᱛᱤᱥ ᱫᱚ ᱯᱚᱨᱚᱵᱽ ᱯᱩᱱᱟᱹᱭ, ᱛᱤᱥ ᱵᱚ ᱧᱮᱞᱟ ᱯᱟᱛᱟ᱾ ᱧᱮᱞᱟᱵᱚ ᱫᱮᱞᱟ ᱨᱚᱱᱚᱲ ᱨᱮᱱᱟᱜ ᱥᱟᱱᱟᱢ ᱪᱟᱸᱜᱟ ᱥᱤᱨ᱾ ᱚᱠᱚᱭ ᱛᱤᱥ ᱠᱚ ᱞᱟᱹᱲᱦᱟᱹᱭ ᱞᱮᱜᱼᱟ, ᱚᱠᱚᱭ ᱛᱟᱵᱚ ᱵᱤᱨ᱾ ᱫᱮᱞᱟ ᱥᱮ ᱫᱮᱞᱟ ᱥᱟᱬᱮᱥ ᱯᱟᱦᱴᱟ, ᱯᱩᱲᱤᱭᱟᱹ ᱢᱟ ᱴᱟᱜ ᱴᱟᱜ, ᱨᱤᱠᱤᱲ ᱢᱚᱱᱮᱛᱮ ᱥᱚᱞᱦᱮ ᱯᱮ ᱫᱮᱞᱟ, ᱫᱷᱚᱨᱚᱢ ᱨᱮᱱᱟᱜ ᱨᱟᱯᱟᱪᱟᱜ᱾ ᱱᱟᱜᱟᱢ ᱚᱫᱽᱜᱟᱢ ᱵᱟᱹᱭᱦᱟᱹᱲ ᱨᱮᱫᱚ ᱟᱬᱜᱚᱭᱟᱵᱚ ᱱᱟᱦᱮᱞ, ᱫᱚᱨᱠᱷᱚᱞᱟᱵᱚ ᱥᱟᱱᱟᱢ ᱯᱟᱠᱟᱲ, ᱜᱩᱰᱩ ᱞᱮᱠᱟ ᱵᱚ ᱦᱮᱦᱮᱞ᱾ ᱵᱟᱹᱲᱛᱤ ᱠᱷᱚᱱᱟᱜ ᱵᱟᱹᱲᱛᱤ ᱟᱦᱨᱚ ᱠᱷᱚᱸᱫᱽᱨᱚᱱ ᱞᱟᱹᱠᱛᱤ ᱠᱟᱱᱟ᱾ ᱛᱤᱱᱟᱹᱜ ᱜᱟᱹᱦᱤᱨ ᱨᱮ ᱩᱠᱩ ᱢᱮᱱᱟᱜᱼᱟ ᱪᱷᱟᱹᱭᱞᱟᱹᱜ ᱞᱮᱠᱟᱱ ᱥᱚᱱᱟ᱾ ᱚᱞ ᱛᱮᱜᱮ ᱵᱚ ᱟᱯᱱᱟᱨᱟᱵᱚ ᱯᱩᱛᱷᱤ ᱯᱟᱛᱷᱟᱢ ᱮᱢᱟᱱ᱾ ᱦᱚᱲ ᱛᱟᱞᱟᱨᱮ ᱩᱫᱩᱜ ᱩᱫᱽᱜᱟᱹᱣ ᱥᱟᱶᱦᱮᱫ ᱨᱮᱭᱟᱜ ᱫᱟᱢᱟᱱ᱾ ᱚᱞ ᱦᱩᱭᱩᱜᱼᱟ, ᱛᱚᱞ ᱦᱩᱭᱩᱜᱼᱟ, ᱡᱮᱨᱮᱫ ᱯᱮ ᱥᱟᱶᱦᱮᱫ ᱵᱟᱹᱛᱤ, ᱰᱤᱜᱽ ᱰᱤᱜᱽ ᱵᱚ ᱢᱟᱨᱥᱟᱞ ᱜᱚᱴᱟ ᱥᱚᱱᱮᱨ ᱥᱟᱱᱛᱟᱲ ᱡᱟᱹᱛᱤ᱾ ᱰᱤᱜᱽ ᱰᱤᱜᱽ ᱵᱚ ᱢᱟᱨᱥᱟᱞ ᱜᱚᱴᱟ ᱥᱚᱱᱮᱨ ᱥᱟᱱᱛᱟᱲ ᱡᱟᱹᱛᱤ᱾ ᱡᱚᱦᱟᱨ ᱜᱮ ᱥᱟᱱᱟᱢ ᱠᱚ᱾ ᱟᱹᱰᱤ ᱱᱟᱯᱟᱭ, ᱟᱹᱰᱤ ᱱᱟᱯᱟᱭ ᱚᱱᱚᱬᱦᱮᱢ ᱥᱚᱫᱚᱨ ᱠᱮᱫ ᱛᱟᱵᱚᱱᱟ ᱢᱟᱱᱚᱛᱟᱱ ᱨᱳᱦᱤᱱᱤᱱᱟᱛᱷ ᱪᱚᱯᱮᱭᱟᱨ ᱜᱚᱢᱠᱮ᱾ ᱢᱚᱛᱚᱵ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱟᱢ ᱥᱟᱨᱦᱟᱣ ᱟᱨ ᱡᱚᱦᱟᱨ ᱞᱮ ᱪᱟᱞᱟᱢ ᱠᱟᱱᱟ᱾ ᱟᱢᱟᱝ ᱢᱤᱫ ᱵᱟᱨ ᱚᱱᱚᱬᱦᱮ ᱫᱚ ᱡᱟᱹᱱᱤᱡ ᱠᱷᱟᱱ ᱯᱷᱮᱥᱵᱩᱠ ᱠᱚᱨᱮᱧ ᱧᱮᱞ ᱞᱮᱫᱟ, ᱟᱹᱰᱤ ᱱᱟᱯᱟᱭ ᱪᱷᱚᱱᱫᱚ ᱜᱟᱵᱟᱱ ᱛᱮᱢ ᱚᱞᱮᱫ ᱛᱟᱵᱚᱱᱟ᱾ ᱱᱚᱝᱠᱟ ᱜᱮ ᱚᱞ ᱤᱫᱤ ᱛᱟᱵᱚᱱ ᱢᱮ ᱟᱨ ᱱᱚᱝᱠᱟ ᱜᱮ ᱰᱤᱜᱽ ᱰᱤᱜᱽ ᱡᱮᱢᱚᱱ ᱢᱟᱨᱥᱟᱞᱚᱜ ᱢᱟ ᱥᱟᱱᱛᱟᱲ ᱡᱟᱹᱛᱤ, ᱱᱚᱣᱟ ᱡᱟᱹᱛᱤ ᱥᱟᱶᱛᱟ ᱰᱤᱜᱽ ᱰᱤᱜᱽ ᱢᱟᱨᱥᱟᱞ ᱞᱟᱹᱜᱤᱫ ᱞᱮᱠᱟᱜᱮ ᱟᱢᱟᱝ ᱠᱚᱞᱚᱢ ᱪᱟᱹᱞᱩ ᱤᱫᱤ ᱛᱟᱵᱚᱱ ᱢᱮ᱾ ᱢᱚᱛᱚᱵ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱫᱚᱦᱲᱟ ᱛᱮ ᱟᱢ ᱥᱟᱨᱦᱟᱣ ᱞᱮ ᱪᱟᱞᱟᱢ ᱠᱟᱱᱟ᱾ ᱟᱹᱰᱤ ᱱᱟᱯᱟᱭ, ᱟᱹᱰᱤ ᱢᱚᱡᱽ ᱚᱱᱚᱬᱦᱮᱢ ᱥᱚᱫᱚᱨ ᱠᱮᱫ ᱛᱟᱵᱚᱱᱟ᱾ ᱟᱨ ᱟᱢᱟᱝ ᱚᱱᱚᱬᱦᱮ ᱯᱟᱲᱦᱟᱣ ᱨᱮᱱᱟᱜ ᱡᱟᱦᱟᱸ ᱟᱲᱟᱝ, ᱚᱱᱟ ᱟᱲᱟᱝ ᱦᱚᱸ ᱟᱹᱰᱤ ᱱᱟᱯᱟᱭ ᱦᱩᱭ ᱠᱟᱱᱟ, ᱟᱹᱰᱤ ᱢᱚᱡᱽ ᱦᱩᱭ ᱠᱟᱱᱟ᱾ ᱱᱚᱝᱠᱟ ᱜᱮ ᱞᱮᱛᱟᱲ ᱤᱫᱤ ᱛᱟᱵᱚᱱ ᱢᱮ ᱟᱢᱟᱝ ᱥᱟᱶᱦᱮᱫ ᱪᱚᱨᱪᱟ᱾ ᱥᱟᱨᱦᱟᱣ ᱛᱟᱦᱮᱸᱭᱮᱱᱟ᱾ ᱱᱤᱛᱚᱜ ᱫᱚ ᱚᱱᱚᱬᱦᱮ ᱨᱟᱡᱤᱵ ᱢᱩᱨᱢᱩ᱾ ᱨᱟᱡᱤᱵ ᱢᱩᱨᱢᱩ ᱜᱚᱢᱠᱮ, ᱟᱢ ᱡᱩᱫᱤ ᱥᱮᱴᱮᱨ ᱢᱮᱱᱟᱜ ᱢᱮᱭᱟ, ᱛᱟᱦᱚᱞᱮ ᱠᱷᱟᱱ ᱫᱮᱫᱮᱞᱟ ᱟᱢᱟᱜ ᱚᱱᱚᱬᱦᱮ ᱥᱚᱫᱚᱨ ᱛᱟᱵᱚᱱ ᱢᱮ᱾ ᱦᱮᱸ, ᱜᱚᱢᱠᱮ ᱡᱚᱦᱟᱨ, ᱥᱟᱱᱟᱢ ᱠᱚ᱾ ᱛᱮᱦᱮᱧ ᱢᱚᱛᱚᱵ ᱢᱩᱞᱩᱠᱟᱜ ᱥᱟᱯᱲᱟᱣ ᱛᱮ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱟᱠᱟᱱ ᱪᱟᱪᱞᱟᱣᱤᱡ ᱢᱟᱱᱚᱛᱟᱱ ᱫᱚᱥᱚᱨᱚᱛᱷᱤ ᱢᱟᱹᱡᱷᱤ ᱜᱚᱢᱠᱮ, ᱚᱱᱟ ᱥᱟᱶᱛᱮ ᱱᱚᱣᱟ ᱨᱮ ᱥᱮᱞᱮᱫ ᱢᱮᱱᱟᱜ ᱠᱚ ᱥᱟᱱᱟᱢ ᱚᱱᱚᱬᱦᱤᱭᱟᱹ ᱠᱚ, ᱥᱟᱶᱛᱮ ᱥᱟᱶᱛᱟ ᱥᱩᱥᱟᱹᱨᱤᱭᱟᱹ, ᱥᱟᱶᱛᱮ ᱥᱟᱶᱦᱮᱫᱤᱭᱟᱹ ᱠᱚ, ᱥᱟᱱᱟᱢ ᱜᱮ ᱤᱧ ᱯᱟᱦᱴᱟ ᱠᱷᱚᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱟᱨ ᱛᱮᱦᱮᱧᱟᱜ ᱟᱠᱷᱲᱟ ᱨᱮ ᱤᱧᱦᱚᱸ ᱢᱤᱫ ᱚᱱᱚᱬᱦᱮ ᱯᱟᱲᱦᱟᱣ ᱟᱸᱡᱚᱢ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱪᱷᱟᱯᱚᱞ ᱮᱱᱮᱡ᱾ ᱪᱷᱤᱞᱠᱟᱹ ᱪᱷᱤᱞᱠᱤ, ᱪᱷᱟᱯᱚᱞ ᱪᱷᱟᱯᱚᱞ, ᱱᱮᱭᱟᱣ ᱱᱤᱛᱤ ᱱᱩᱠᱩ ᱠᱚ ᱱᱚᱠᱚᱞ, ᱟᱹᱰᱤ ᱟᱹᱛᱷᱟᱹᱲᱤ ᱠᱚ ᱚᱨ ᱚᱯᱚᱨ, ᱥᱟᱶᱜᱮ ᱥᱚᱸᱜᱮ ᱥᱩᱨ ᱥᱩᱯᱩᱨ, ᱵᱮᱲᱦᱟᱭ ᱵᱮᱵᱩᱡ ᱵᱮᱵᱟᱠ ᱵᱮᱡᱟᱨᱚᱜ, ᱥᱚᱱᱮᱨ ᱥᱟᱶᱛᱟ ᱥᱤᱠᱤᱲ ᱥᱟᱲᱚᱜ, ᱦᱟᱹᱞᱤ ᱦᱟᱹᱨᱭᱟᱹᱲ ᱦᱮᱸᱥᱮᱡ ᱦᱮᱸᱥᱮᱡ, ᱮᱦᱚᱵᱚᱜ ᱮᱦᱮᱨ ᱮᱸᱰᱮᱞ ᱮᱱᱮᱡ, ᱡᱩᱣᱟᱹᱱ ᱡᱤᱣᱤ ᱠᱚ ᱡᱚᱲᱟᱣ, ᱢᱚᱱ ᱢᱚᱛᱞᱚᱵᱤ ᱛᱮ ᱢᱚᱱᱮ ᱠᱚ ᱢᱟᱲᱟᱭ, ᱠᱤᱥᱟᱹᱲ ᱠᱤᱯᱟᱹᱥᱟᱹᱲ ᱠᱚᱲᱟ ᱠᱩᱲᱤ ᱠᱚᱠᱞᱚᱜ, ᱞᱟᱭ ᱞᱟᱠᱪᱟᱨ ᱞᱟᱹᱭ ᱛᱮ ᱞᱮᱵᱲᱮᱡᱚᱜ, ᱩᱯᱨᱩᱢ ᱩᱡᱟᱹᱲᱚᱜ ᱛᱮ ᱩᱱᱩᱢᱚᱜ, ᱜᱮᱱᱮᱡ ᱜᱮᱱᱮᱡ ᱜᱮᱢᱮᱨ ᱛᱮ ᱜᱩᱨᱚᱜ, ᱫᱷᱟᱹᱨᱛᱤ ᱫᱷᱚᱱ ᱫᱷᱩᱲᱤ ᱛᱮ ᱫᱷᱚᱯᱚᱞᱚᱜ, ᱟᱹᱦᱤ ᱵᱷᱟᱹᱵᱤ ᱟᱨᱡᱟᱣᱟᱱ ᱛᱮ ᱟᱹᱠᱤᱞᱚᱜ᱾ ᱡᱚᱦᱟᱨ ᱜᱮ, ᱢᱩᱪᱟᱹᱫ ᱮᱱᱟ᱾ ᱟᱹᱰᱤ ᱥᱟᱨᱦᱟᱣ᱾ ᱟᱹᱰᱤ ᱱᱟᱯᱟᱭ ᱚᱱᱚᱬᱦᱮ ᱥᱚᱫᱚᱨᱟᱜ ᱵᱚᱱᱟᱭ ᱢᱟᱱᱚᱛᱟᱱ ᱨᱟᱡᱤᱵ ᱢᱩᱨᱢᱩ᱾ ᱟᱫᱚ ᱢᱤᱫᱴᱟᱝ ᱢᱟᱪᱮᱫ ᱠᱟᱱᱟᱭ, ᱥᱟᱶᱛᱮ ᱚᱞᱵᱤᱞ ᱨᱮ ᱡᱚᱲᱟᱣ ᱢᱮᱱᱟᱭᱟ᱾ ᱟᱹᱰᱤ ᱱᱟᱯᱟᱭ ᱜᱮᱭ ᱚᱞ ᱮᱫᱟ᱾ ᱟᱨ ᱛᱮᱦᱮᱧ ᱡᱟᱦᱟᱸ ᱱᱚᱣᱟ ᱚᱱᱚᱬᱦᱮ ᱟᱸᱡᱚᱢᱟᱫ ᱵᱚᱱ ᱪᱷᱟᱯᱚᱞ ᱱᱤᱭᱮᱛᱮ, ᱱᱤᱛᱚᱜ ᱧᱮᱞᱚᱜ ᱠᱟᱱᱟ ᱟᱵᱚ ᱥᱟᱶᱛᱟ ᱨᱮ ᱵᱤᱥᱮᱥ ᱠᱟᱭᱛᱮ ᱡᱩᱣᱟᱹᱱ ᱦᱟᱨᱟ ᱩᱢᱮᱨ ᱠᱚᱲᱟ ᱠᱩᱲᱤ ᱜᱤᱫᱽᱨᱟᱹ ᱟᱵᱚᱣᱟᱜ ᱡᱟᱦᱟᱸ ᱴᱨᱟᱰᱤᱥᱚᱱᱟᱞ ᱮᱱᱮᱡ ᱥᱮᱨᱮᱧ ᱢᱮᱱᱟᱜᱼᱟ, ᱚᱱᱟ ᱮᱛᱚᱢ ᱠᱟᱛᱮ ᱪᱷᱟᱯᱚᱞ ᱮᱱᱮᱡ ᱨᱮᱵᱚᱱ ᱡᱚᱯᱲᱟᱜ ᱠᱟᱱᱟ᱾ ᱚᱱᱟ ᱪᱷᱟᱯᱚᱞ ᱮᱱᱮᱡ ᱨᱮᱜᱮ ᱵᱮᱥᱤ ᱨᱟᱹᱥᱠᱟᱹ ᱵᱚᱱ ᱧᱟᱢ ᱮᱫᱟ᱾ ᱟᱫᱚ ᱱᱤᱭᱟᱹ ᱚᱠᱛᱚ ᱟᱵᱚᱣᱟᱜ ᱡᱚᱠᱷᱚᱱ ᱡᱟᱹᱛᱤ ᱥᱟᱶᱛᱟ ᱨᱮᱱᱟᱝ ᱟᱭᱰᱮᱱᱴᱤᱴᱤ ᱠᱨᱟᱭᱥᱤᱥ ᱪᱟᱹᱞᱩᱜ ᱠᱟᱱᱟ, ᱟᱵᱚᱣᱟᱜ ᱚᱥᱛᱤᱛᱛᱚ ᱵᱟᱧᱪᱟᱣ ᱫᱚᱦᱚ ᱞᱟᱹᱜᱤᱫ ᱟᱵᱚᱣᱟᱜ ᱡᱟᱦᱟᱸ ᱥᱮᱨᱮᱧ ᱫᱩᱨᱟᱹᱝ ᱠᱚ ᱢᱮᱱᱟᱜᱼᱟ, ᱢᱟᱨᱮ ᱡᱟᱦᱟᱸ ᱮᱱᱮᱡ ᱠᱚ ᱢᱮᱱᱟᱜᱼᱟ, ᱮᱱᱮᱡ ᱨᱮᱱᱟᱜ ᱨᱟᱫᱟ ᱢᱮᱱᱟᱜᱼᱟ, ᱮᱱᱮᱡ ᱨᱮᱱᱟᱜ ᱡᱟᱦᱟᱸ ᱞᱩᱦᱩᱠ ᱠᱚ ᱢᱮᱱᱟᱜᱼᱟ, ᱚᱱᱟ ᱠᱚ ᱡᱤᱭᱟᱹᱲ ᱫᱚᱦᱚ ᱦᱩᱭᱩᱜ ᱛᱟᱵᱚᱱᱟ, ᱵᱟᱧᱪᱟᱣ ᱫᱚᱦᱚ ᱦᱩᱭᱩᱜ ᱛᱟᱵᱚᱱᱟ᱾ ᱦᱟᱨᱟ ᱡᱩᱣᱟᱹᱱ, ᱦᱟᱨᱟ ᱩᱢᱮᱨᱟᱱ ᱩᱴᱛᱤ ᱠᱚᱲᱟ ᱠᱩᱲᱤ ᱜᱤᱫᱽᱨᱟᱹ ᱴᱷᱮᱱ ᱱᱮᱦᱚᱨ ᱛᱟᱦᱮᱱ ᱠᱟᱱᱟ, ᱪᱷᱟᱯᱚᱞ ᱮᱱᱮᱡ ᱫᱚ ᱵᱟᱝ ᱞᱟᱦᱟ ᱠᱟᱛᱮ ᱟᱵᱚᱣᱟᱜ ᱡᱟᱦᱟᱸ ᱢᱟᱨᱮ ᱮᱱᱮᱡ ᱥᱮᱨᱮᱧ ᱠᱚ ᱢᱮᱱᱟᱜᱼᱟ, ᱚᱱᱟ ᱡᱤᱭᱟᱹᱲ ᱫᱚᱦᱚ ᱨᱮᱱᱟᱜ ᱵᱚᱱ ᱠᱩᱨᱩᱢᱩᱴᱩᱭ ᱢᱟ᱾ ᱢᱟᱱᱚᱛᱟᱱ ᱨᱟᱡᱤᱵ ᱢᱩᱨᱢᱩ ᱜᱚᱢᱠᱮ ᱟᱭᱟᱜ ᱚᱱᱚᱬᱦᱮ ᱛᱟᱞᱟᱛᱮ ᱚᱱᱠᱟᱱᱟᱜ ᱜᱟᱹᱦᱤᱨ ᱵᱷᱟᱵᱽᱱᱟ ᱟᱵᱚ ᱛᱟᱞᱟᱨᱮᱭ ᱥᱚᱫᱚᱨ ᱠᱮᱫᱟ᱾ ᱢᱚᱛᱚᱵ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱫᱚᱦᱲᱟ ᱛᱮ ᱩᱱᱤ ᱡᱚᱦᱟᱨ ᱟᱨ ᱥᱟᱨᱦᱟᱣ ᱪᱟᱞ ᱦᱩᱭᱩᱜ ᱠᱟᱱᱟ᱾ ᱨᱟᱡᱤᱵ ᱵᱟᱹᱵᱩ, ᱱᱚᱝᱠᱟ ᱜᱮ ᱟᱢᱟᱝ ᱚᱞ ᱵᱤᱞ ᱞᱮᱛᱟᱲ ᱤᱫᱤ ᱛᱟᱵᱚᱱ ᱢᱮ᱾ ᱢᱟ ᱮᱱᱠᱷᱟᱱ ᱡᱚᱦᱟᱨ ᱟᱨ ᱥᱟᱨᱦᱟᱣ᱾ ᱱᱤᱛᱚᱜ ᱫᱚᱧ ᱦᱚᱦᱚᱣᱟᱭᱟ ᱡᱟᱹᱱᱤᱡ ᱠᱷᱟᱱ ᱱᱤᱛᱟᱹᱭ ᱴᱩᱰᱩ ᱜᱚᱢᱠᱮ, ᱩᱱᱤ ᱦᱚᱸ ᱢᱟᱪᱮᱫ ᱠᱟᱱᱟᱭ ᱟᱨ ᱥᱟᱥᱟᱯᱲᱟᱣᱤᱡ ᱦᱚᱸ ᱠᱟᱱᱟᱭ, ᱚᱞ ᱵᱤᱞ ᱨᱮᱦᱚᱸ ᱡᱚᱲᱟᱣ ᱢᱮᱱᱟᱭᱟ᱾ ᱱᱤᱛᱟᱹᱭ ᱴᱩᱰᱩ ᱜᱚᱢᱠᱮ, ᱟᱢ ᱡᱩᱫᱤ ᱥᱮᱴᱮᱨ ᱢᱮᱱᱟᱜ ᱢᱮᱭᱟ, ᱫᱮᱞᱟ ᱮᱱᱠᱷᱟᱱ ᱥᱠᱨᱤᱱ ᱨᱮ ᱦᱤᱡᱩᱜ ᱛᱟᱵᱚᱱ ᱢᱮ ᱟᱨ ᱟᱢᱟᱜ ᱚᱱᱚᱬᱦᱮ ᱥᱚᱫᱚᱨ ᱛᱟᱵᱚᱱ ᱢᱮ᱾ ᱦᱮᱸ, ᱡᱚᱦᱟᱨ ᱜᱮ ᱜᱚᱢᱠᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱦᱮᱸ ᱜᱚᱢᱠᱮ, ᱛᱮᱦᱮᱧ ᱫᱚ ᱠᱟᱹᱴᱤᱡ ᱦᱟᱸᱜ ᱵᱷᱤᱰᱤᱭᱳ ᱫᱚ ᱦᱟᱸᱜ ᱵᱟᱹᱧ ᱚᱱ ᱞᱮᱱ ᱛᱟᱵᱚᱱᱟ, ᱦᱮᱸ, ᱠᱟᱹᱴᱤᱡ ᱥᱚᱢᱚᱥᱥᱟ ᱜᱮ ᱟᱨᱠᱤ᱾ ᱟᱪᱪᱷᱟ, ᱴᱷᱤᱠ ᱜᱮᱭᱟ᱾ ᱦᱮᱞᱳ᱾ ᱦᱮᱸ, ᱴᱷᱤᱠ ᱜᱮᱭᱟ, ᱢᱟ᱾ ᱦᱮᱸ᱾ ᱦᱮᱸ᱾ ᱟᱪᱪᱷᱟ᱾ ᱛᱮᱦᱮᱧ ᱫᱚ, ᱛᱮᱦᱮᱧ ᱦᱮᱡ ᱟᱠᱟᱱ, ᱥᱮᱴᱮᱨ ᱟᱠᱟᱱ ᱛᱮᱦᱮᱧᱟᱜ ᱟᱠᱷᱲᱟ ᱨᱮ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱚᱛ ᱡᱟᱯᱟᱜ ᱞᱟᱥᱟᱲᱦᱮᱫ ᱡᱚᱦᱟᱨ᱾ ᱪᱟᱞ ᱠᱟᱛᱮᱫ ᱜᱮ ᱟᱯᱮ ᱥᱟᱢᱟᱝ ᱨᱮ ᱢᱤᱫᱴᱟᱝ ᱚᱱᱚᱬᱦᱮᱧ ᱯᱟᱲᱦᱟᱣ ᱟᱯᱮ ᱠᱟᱱᱟ, ᱚᱱᱟ ᱫᱚ ᱤᱧᱟᱹᱜ ᱚᱞ ᱜᱮ, ᱡᱟᱦᱟᱸ ᱫᱚ ᱱᱟᱦᱟᱜ ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱚᱠᱟ ᱱᱟᱦᱟᱪᱟᱨ ᱪᱟᱞᱟᱜ ᱠᱟᱱ ᱫᱚ, ᱥᱮ ᱟᱡᱚᱫᱤᱭᱟᱹ ᱵᱩᱨᱩ ᱪᱮᱛᱟᱱ ᱨᱮ ᱡᱟᱦᱟᱸ ᱚᱠᱟ ᱤᱭᱟᱹ ᱪᱟᱞᱟᱜ ᱠᱟᱱ ᱫᱚ ᱟᱨᱠᱤ, ᱵᱟᱹᱭᱨᱤ ᱠᱚᱣᱟᱜ ᱢᱤᱫᱴᱟᱝ ᱚᱨᱥᱚᱝ ᱡᱟᱠᱮ ᱵᱚᱞᱮ ᱟᱨᱠᱤ, ᱚᱱᱟ ᱱᱤᱭᱮ ᱚᱱᱚᱬᱦᱮᱧ ᱚᱞ ᱟᱠᱟᱫᱼᱟ ᱟᱨᱠᱤ᱾ ᱟᱡᱚᱫᱤᱭᱟᱹ ᱵᱩᱨᱩ, ᱱᱤᱛᱟᱭ ᱴᱩᱰᱩ᱾ ᱚᱠᱟᱭᱮᱱᱟᱯᱮ ᱠᱷᱮᱨᱣᱟᱞ ᱦᱚᱯᱚᱱ, ᱦᱤᱡᱩᱜ ᱯᱮ ᱥᱮ ᱞᱚᱜᱚᱱ, ᱵᱟᱹᱭᱨᱤ ᱠᱚᱠᱚ ᱦᱤᱡᱩᱜ ᱠᱟᱱᱟ, ᱡᱩᱢᱤᱫᱚᱜ ᱯᱮ ᱞᱚᱜᱚᱱ᱾ ᱟᱸᱡᱚᱢᱮᱫᱼᱟ ᱯᱮ, ᱵᱩᱨᱩ ᱠᱚ ᱯᱚᱥᱟᱜᱮᱫ, ᱵᱤᱨ ᱠᱚ ᱩᱡᱟᱹᱲ ᱪᱟᱵᱟᱭᱮᱫ᱾ ᱪᱮᱫᱟᱜ ᱱᱤᱛ ᱦᱚᱸ ᱛᱷᱤᱨ ᱢᱮᱱᱟᱜ ᱯᱮ, ᱢᱮᱫ ᱞᱩᱛᱩᱨ ᱮᱥᱮᱫ ᱠᱟᱛᱮ? ᱵᱟᱝ ᱯᱮ ᱵᱟᱰᱟᱭᱟ ᱤᱧ ᱫᱚ ᱛᱤᱱᱟᱹᱜ ᱱᱟᱜᱟᱢᱤᱧ ᱦᱚᱵᱚᱨ ᱟᱠᱟᱫ᱾ ᱚᱱᱟ ᱛᱮᱜᱮ ᱟᱯᱮᱭᱟᱜ ᱜᱚᱨᱚᱵ ᱢᱟᱹᱱᱢᱤ ᱴᱷᱮᱱ ᱯᱮ ᱞᱟᱹᱭ ᱥᱚᱫᱚᱨ ᱟᱠᱟᱫ᱾ ᱡᱤᱵᱽ ᱡᱤᱭᱟᱹᱞᱤ, ᱪᱮᱬᱮ ᱪᱩᱯᱲᱤ ᱡᱤᱭᱚᱱ ᱠᱚ ᱠᱷᱟᱸᱰᱟᱣᱮᱫ ᱛᱟᱦᱮᱸᱫ᱾ ᱵᱟᱹᱭᱨᱤ ᱠᱚᱠᱚ ᱦᱮᱡ ᱠᱟᱛᱮ ᱡᱷᱚᱛᱚ ᱠᱚ ᱞᱟᱜᱟ ᱪᱟᱵᱟ ᱠᱮᱫ ᱠᱚ᱾ ᱚᱠᱟ ᱨᱮᱠᱚ ᱪᱟᱞᱟᱜ, ᱚᱠᱟ ᱨᱮᱠᱚ ᱛᱟᱦᱮᱱ, ᱚᱠᱚᱭ ᱦᱚᱸ ᱵᱟᱝ ᱠᱚ ᱵᱟᱰᱟᱭᱟ᱾ ᱟᱯᱮ ᱡᱩᱫᱤ ᱠᱷᱮᱨᱣᱟᱞ ᱦᱚᱯᱚᱱ ᱵᱟᱝ ᱯᱮ ᱫᱟᱹᱲ ᱵᱟᱲᱟᱭᱟ, ᱦᱟᱯᱮᱱ ᱫᱤᱱ ᱨᱮ ᱟᱡᱚᱫᱤᱭᱟᱹ ᱵᱩᱨᱩ ᱦᱟᱹᱯᱤᱫ ᱪᱟᱵᱟᱜᱼᱟ᱾ ᱵᱟᱹᱭᱨᱤ ᱠᱚᱠᱚ ᱦᱮᱡ ᱠᱟᱛᱮ ᱯᱷᱞᱮᱴ ᱵᱟᱝᱞᱳ ᱠᱚᱠᱚ ᱛᱮᱭᱟᱨᱟ᱾ ᱠᱟᱨᱠᱷᱟᱱᱟ ᱧᱩᱛᱩᱢ ᱛᱮ ᱚᱠᱟ ᱯᱷᱟᱹᱫ, ᱚᱱᱟ ᱫᱚ ᱠᱷᱟᱹᱞᱤ ᱜᱮ᱾ ᱟᱵᱚ ᱠᱷᱮᱨᱣᱟᱞ ᱦᱚᱯᱚᱱ ᱵᱚᱠᱟ ᱠᱷᱟᱹᱛᱤᱨ ᱮᱲᱮ ᱵᱚᱱᱟ ᱠᱚ ᱠᱷᱟᱹᱞᱤ ᱜᱮ᱾ ᱥᱟᱹᱨᱤᱜᱮ ᱡᱩᱫᱤ ᱠᱷᱮᱨᱣᱟᱞ ᱢᱟᱭᱟᱢ ᱵᱚᱦᱮᱞᱚᱜ ᱠᱟᱱ ᱦᱚᱲᱢᱚ ᱨᱮ, ᱟᱫᱚ ᱵᱟᱝ ᱡᱟᱹᱯᱤᱫ ᱠᱟᱛᱮ ᱛᱤᱸᱜᱩᱱᱟᱵᱚᱱ ᱵᱟᱹᱭᱨᱤ ᱠᱚ ᱥᱟᱢᱟᱝ ᱨᱮ᱾ ᱟᱜ ᱥᱟᱨ ᱠᱟᱹᱯᱤ ᱥᱟᱵ ᱠᱟᱛᱮ ᱚᱲᱟᱜ ᱠᱷᱚᱱ ᱩᱰᱩᱠᱚᱜ ᱢᱮ᱾ ᱡᱟᱦᱟᱸ ᱛᱤᱱᱟᱹᱜ ᱢᱟᱭᱟᱢ ᱞᱤᱸᱜᱤᱱ ᱨᱮᱦᱚᱸ ᱟᱡᱚᱫᱤᱭᱟᱹ ᱵᱩᱨᱩ ᱫᱚ ᱨᱩᱠᱷᱤᱭᱟᱹᱭ ᱢᱮ᱾ ᱪᱷᱟᱹᱛᱤᱠ ᱡᱟᱹᱛᱤ ᱠᱚ ᱞᱟᱞᱚᱥᱟ ᱜᱮᱭᱟ ᱟᱡᱚᱫᱤᱭᱟᱹ ᱵᱩᱨᱩ ᱪᱮᱛᱟᱱ᱾ ᱥᱚᱨᱠᱟᱨ ᱥᱟᱶ ᱜᱟᱞᱚᱪ ᱠᱟᱛᱮ ᱱᱚᱰᱮ ᱠᱚ ᱦᱮᱡ ᱟᱠᱟᱱ᱾ ᱚᱯᱷᱤᱥᱟᱨ ᱮ ᱦᱮᱡ ᱮᱱ, ᱢᱚᱱᱛᱨᱤ ᱦᱮᱡ ᱮᱱ, ᱠᱟᱛᱷᱟ ᱠᱟᱛᱷᱟ ᱛᱮ ᱵᱩᱡᱷᱟᱹᱣ ᱮᱱ, ᱵᱟᱭ ᱡᱩᱫᱤ ᱟᱸᱡᱚᱢ ᱠᱷᱟᱱᱮ ᱦᱮᱞᱮᱡ ᱩᱛᱟᱹᱨᱮᱢ᱾ ᱦᱟᱱᱮ ᱛᱤᱥ ᱥᱮᱫᱟᱭ ᱨᱮᱪᱚ ᱵᱟᱫᱚᱞᱤ ᱜᱟᱲ, ᱠᱚᱭᱰᱟ ᱜᱟᱲ ᱠᱷᱚᱱ ᱞᱟᱜᱟ ᱦᱚᱪᱚ ᱟᱠᱟᱱᱟ ᱵᱚᱱ᱾ ᱟᱨ ᱛᱤᱱᱟᱹᱜ ᱛᱤᱱ ᱫᱤᱱ ᱯᱚᱞᱚᱢ ᱞᱮᱱᱠᱷᱟᱱ ᱢᱤᱫ ᱴᱷᱮᱱ ᱛᱟᱦᱮᱱᱟᱵᱚᱱ? ᱟᱫᱚ ᱵᱟᱝ ᱵᱚᱱ ᱵᱟᱛᱟᱣᱟ, ᱟᱡᱚᱫᱤᱭᱟᱹ ᱵᱩᱨᱩ ᱵᱚᱱ ᱵᱟᱧᱪᱟᱣᱟ᱾ ᱟᱫᱚ ᱵᱟᱝ ᱵᱚᱱ ᱛᱷᱤᱨ ᱠᱚᱜᱼᱟ, ᱦᱚᱠ ᱟᱹᱭᱫᱟᱹᱨ ᱵᱚᱱ ᱦᱟᱛᱟᱣᱟ᱾ ᱢᱟ ᱮᱱᱠᱷᱟᱱ ᱡᱚᱦᱟᱨ᱾ ᱟᱹᱰᱤ ᱱᱟᱯᱟᱭ ᱚᱱᱚᱬᱦᱮᱢ ᱥᱚᱫᱚᱨ ᱠᱮᱫ ᱛᱟᱵᱚᱱᱟ, ᱢᱟᱱᱚᱛᱟᱱ ᱱᱤᱛᱟᱭ᱾ ᱢᱤᱫᱴᱟᱝ ᱵᱟᱨᱱᱤᱝ ᱡᱟᱦᱟᱸ ᱱᱤᱛᱚᱜ ᱥᱤᱪᱩᱭᱮᱥᱚᱱ ᱟᱡᱚᱫᱤᱭᱟᱹ ᱵᱩᱨᱩ ᱨᱮ ᱪᱟᱞᱟᱜ ᱠᱟᱱᱟ, ᱮᱠᱮᱱ ᱟᱡᱚᱫᱤᱭᱟᱹ ᱵᱩᱨᱩ ᱢᱮᱱᱛᱮ ᱫᱚ ᱵᱟᱝ, ᱟᱹᱫᱤᱵᱟᱹᱥᱤ ᱠᱚ ᱪᱮᱛᱟᱱ ᱟᱹᱰᱤ ᱫᱤᱱ ᱠᱷᱚᱱ ᱜᱮ ᱢᱤᱫᱴᱟᱝ ᱱᱟᱦᱟᱪᱟᱨ ᱪᱟᱹᱞᱩᱜ ᱠᱟᱱᱟ᱾ ᱵᱷᱟᱨᱚᱛ ᱥᱟᱹᱫᱷᱤᱱ ᱛᱟᱭᱚᱢ ᱦᱚᱸᱵᱚᱱ ᱧᱮᱞ ᱟᱠᱟᱫᱟ, ᱟᱹᱫᱤᱵᱟᱹᱥᱤ ᱴᱚᱴᱷᱟ ᱨᱮᱜᱮ ᱡᱟᱹᱥᱛᱤ ᱠᱚᱞᱠᱟᱨᱠᱷᱟᱱᱟ ᱦᱩᱭ ᱟᱠᱟᱱᱟ᱾ ᱟᱹᱫᱤᱵᱟᱹᱥᱤ ᱞᱟᱜᱟ ᱴᱟᱺᱰᱤ ᱠᱟᱛᱮᱫ ᱜᱮ ᱠᱚᱞᱠᱟᱨᱠᱷᱟᱱᱟ ᱵᱮᱱᱟᱣ ᱟᱠᱟᱱᱟ᱾ ᱟᱵᱚ ᱩᱪᱪᱷᱮᱫ ᱠᱟᱛᱮᱫ ᱜᱮ ᱰᱮᱢ ᱮᱢᱟᱱ ᱠᱚ ᱵᱮᱱᱟᱣ ᱟᱠᱟᱱᱟ᱾ ᱟᱹᱰᱤ ᱜᱚᱴᱟᱝ ᱱᱚᱝᱠᱟᱱᱟᱝ ᱦᱟᱨᱚᱱ ᱦᱟᱨᱠᱮᱛ ᱨᱮᱱᱟᱝ ᱪᱤᱛᱟᱹᱨ ᱵᱚᱱ ᱧᱮᱞ ᱟᱠᱟᱫᱟ ᱟᱹᱫᱤᱵᱟᱹᱥᱤ ᱠᱚᱣᱟᱜ᱾ ᱮᱵᱚᱝ ᱱᱤᱛ ᱦᱚᱸ ᱱᱚᱣᱟ ᱞᱮᱛᱟᱲ ᱜᱮ ᱢᱮᱱᱟᱜᱼᱟ᱾ ᱡᱚᱛᱚ ᱴᱷᱮᱱ ᱠᱷᱚᱱ ᱠᱚ ᱞᱟᱜᱟᱭᱮᱫ ᱵᱚᱱᱟ, ᱩᱴᱷᱟᱹᱣᱮᱫ ᱵᱚᱱᱟ ᱠᱚ᱾ ᱟᱡᱚᱫᱤᱭᱟᱹ ᱵᱩᱨᱩ ᱨᱮᱦᱚᱸ ᱱᱚᱝᱠᱟᱱᱟᱜ ᱢᱤᱫᱴᱟᱝ ᱯᱨᱚᱠᱚᱞᱯᱚ ᱟᱛᱮᱫ, ᱴᱷᱩᱲᱜᱟᱹ ᱯᱨᱚᱠᱚᱞᱯᱚ ᱟᱛᱮᱫ ᱥᱚᱨᱠᱟᱨ ᱢᱤᱫᱴᱟᱝ ᱮ ᱢᱮᱫ ᱞᱩᱛᱩᱨ ᱟᱠᱟᱫᱟ᱾ ᱚᱸᱰᱮ ᱟᱨᱚ ᱱᱟᱱᱟ ᱦᱩᱱᱟᱹᱨ ᱵᱚᱦᱩᱡᱟᱛᱤᱠ ᱥᱚᱝᱥᱛᱷᱟ ᱥᱮ ᱵᱤᱫᱮᱥᱤ ᱠᱳᱢᱯᱟᱱᱤ ᱠᱚ, ᱱᱟᱱᱟ ᱦᱩᱱᱟᱹᱨ ᱠᱳᱢᱯᱟᱱᱤ ᱠᱚ ᱦᱮᱡ ᱠᱟᱛᱮᱫ ᱚᱸᱰᱮᱱᱟᱜ ᱟᱵᱚᱣᱟᱜ ᱡᱟᱦᱟᱸ ᱳᱭᱛᱤᱡᱽᱡᱚ ᱢᱮᱱᱟᱜᱼᱟ, ᱟᱡᱚᱫᱤᱭᱟᱹ ᱵᱩᱨᱩ ᱫᱚ ᱟᱵᱚᱣᱟᱜ ᱢᱤᱫᱴᱟᱝ ᱦᱮᱨᱤᱴᱮᱡᱽ ᱞᱮᱠᱟᱱᱟᱜ ᱠᱟᱱᱟ᱾ ᱟᱵᱚᱣᱟᱜ ᱥᱚᱝᱥᱠᱨᱤᱛᱤ ᱥᱟᱛᱮ, ᱟᱵᱚᱣᱟᱜ ᱱᱟᱜᱟᱢ ᱥᱟᱛᱮ, ᱟᱵᱚᱣᱟᱜ ᱡᱟᱹᱛᱤᱭᱟᱹᱨᱤ ᱢᱤᱫ ᱵᱷᱟᱵᱽᱱᱟ ᱥᱟᱶᱛᱮ ᱥᱮᱞᱮᱫ ᱢᱮᱱᱟᱜᱼᱟ, ᱡᱩᱫᱤ ᱵᱚᱱ ᱚᱱᱟᱨᱮ ᱡᱟᱦᱟᱸ ᱵᱟᱹᱭᱨᱤ ᱠᱚᱣᱟᱜ ᱢᱤᱫᱴᱟᱝ ᱢᱮᱫ ᱞᱟᱜᱟᱣ ᱟᱠᱟᱱᱟ, ᱚᱱᱟ ᱵᱟᱠᱷᱨᱟᱛᱮ ᱟᱢ ᱢᱤᱫᱴᱟᱝ ᱣᱟᱨᱱᱤᱝ ᱡᱟᱦᱟᱸ ᱯᱚᱨᱤᱥᱛᱷᱤᱛᱤ ᱱᱤᱛᱚᱜ ᱪᱟᱹᱞᱩᱜ ᱠᱟᱱᱟ, ᱚᱱᱟ ᱵᱟᱠᱷᱨᱟᱛᱮ ᱟᱢ ᱵᱷᱟᱵᱽᱱᱟᱢ ᱥᱚᱫᱚᱨ ᱠᱮᱫ ᱛᱟᱵᱚᱱᱟ᱾ ᱱᱤᱛᱚᱜ ᱢᱚᱛᱚᱵ ᱢᱩᱞᱩᱠ ᱥᱟᱶᱦᱮᱫ ᱢᱟᱰᱮᱨ ᱯᱟᱦᱴᱟ ᱠᱷᱚᱱ ᱟᱢᱟᱜ ᱱᱚᱣᱟ ᱟᱹᱰᱤ ᱢᱚᱡᱽ ᱚᱱᱚᱬᱦᱮ ᱯᱟᱲᱦᱟᱣ ᱠᱷᱟᱹᱛᱤᱨ ᱥᱟᱨᱦᱟᱣ ᱟᱨ ᱡᱚᱦᱟᱨ ᱞᱮ ᱪᱟᱞᱟᱢ ᱠᱟᱱᱟ᱾ ᱱᱚᱝᱠᱟ ᱜᱮ ᱟᱢᱟᱝ ᱠᱚᱞᱚᱢ ᱞᱮᱛᱟᱲ ᱤᱫᱤ ᱛᱟᱵᱚᱱ ᱢᱮ, ᱟᱨᱦᱚᱸ ᱱᱟᱯᱟᱭ ᱱᱟᱯᱟᱭ ᱫᱟᱢᱟᱱ ᱚᱱᱚᱬᱦᱮ ᱠᱚ ᱥᱚᱫᱚᱨ ᱛᱟᱵᱚᱱ ᱢᱮ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱱᱮᱦᱚᱨᱟᱭᱟ ᱢᱟᱱᱚᱛᱟᱱᱤ ᱪᱤᱱᱢᱚᱭᱤ ᱢᱟᱨᱟᱱᱰᱤ᱾ ᱱᱩᱭ ᱦᱚᱸ ᱢᱟᱨᱮ ᱚᱱᱚᱬᱦᱤᱭᱟᱹ ᱠᱟᱱᱟᱭ᱾ ᱟᱹᱰᱤ ᱫᱤᱱ ᱠᱷᱚᱱ ᱱᱟᱱᱟ ᱵᱷᱟᱵᱽᱱᱟ ᱨᱮᱱᱟᱜ ᱚᱱᱚᱬᱦᱮ ᱠᱚᱧ ᱚᱞ ᱵᱟᱲᱟᱭᱮᱫᱟ᱾ ᱩᱱᱤ ᱴᱷᱮᱱ ᱠᱷᱚᱱ ᱛᱮᱦᱮᱧᱟᱜ ᱱᱚᱣᱟ ᱟᱠᱷᱲᱟ ᱨᱮ ᱚᱱᱚᱬᱦᱮ ᱵᱚᱱ ᱟᱸᱡᱚᱢᱟ᱾ ᱢᱟᱱᱚᱛᱟᱱᱤ ᱪᱤᱱᱢᱚᱭᱤ ᱢᱟᱨᱟᱱᱰᱤ, ᱢᱟᱱᱚᱛᱤᱭᱟᱹ, ᱟᱢ ᱟᱢᱟᱝ ᱚᱱᱚᱬᱦᱮ ᱥᱚᱫᱚᱨ ᱛᱟᱵᱚᱱ ᱢᱮ᱾ ᱫᱮᱞᱟ ᱦᱤᱡᱩᱜ ᱛᱟᱵᱚᱱ ᱢᱮ ᱱᱚᱣᱟ ᱥᱠᱨᱤᱱ ᱨᱮ᱾ ᱡᱚᱦᱟᱨ ᱜᱮ᱾ ᱱᱚᱰᱮ ᱦᱮᱡ ᱥᱮᱴᱮᱨ ᱟᱠᱟᱱ ᱥᱟᱱᱟᱢ ᱜᱟᱹᱠᱷᱩᱲ ᱚᱱᱚᱞᱤᱭᱟᱹ, ᱚᱱᱚᱲᱦᱤᱭᱟᱹ ᱟᱨ ᱡᱟᱦᱟᱸ ᱛᱤᱱᱟᱹᱜ ᱜᱮ ᱟᱸᱡᱚᱢᱤᱭᱟᱹ, ᱟᱛᱮᱱᱤᱭᱟᱹ, ᱧᱮᱧᱮᱞᱤᱭᱟᱹ ᱵᱚᱭᱦᱟ ᱢᱤᱥᱤ ᱠᱚ, ᱥᱟᱱᱟᱢ ᱠᱚ ᱤᱧᱟᱹᱜ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱟᱨ ᱱᱚᱰᱮ ᱟᱵᱚ ᱟᱠᱷᱲᱟ ᱪᱟᱪᱟᱞᱟᱣᱤᱡ ᱫᱟᱥᱚᱨᱚᱛᱷᱤ ᱜᱚᱢᱠᱮ ᱟᱨ ᱡᱟᱦᱟᱸᱭᱟᱜ ᱫᱩ ᱫᱮᱞᱟ ᱛᱮ ᱛᱮᱦᱮᱧ ᱵᱚ ᱡᱟᱣᱨᱟ ᱟᱠᱟᱱᱟ, ᱵᱚᱭᱫᱚᱱᱟᱛᱷ ᱵᱟᱹᱵᱩ, ᱵᱚᱭᱫᱚᱱᱟᱛᱷ ᱦᱟᱸᱥᱫᱟ, ᱩᱱᱠᱩ ᱦᱚᱸ ᱡᱚᱛᱚ ᱠᱚᱜᱮ ᱤᱧ ᱯᱟᱦᱴᱟ ᱠᱷᱚᱱ ᱜᱩᱱᱢᱟᱱ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞ ᱠᱟᱛᱮ ᱤᱧᱟᱹᱜ ᱚᱱᱚᱬᱦᱮ ᱛᱮᱦᱮᱧᱤᱧ ᱞᱟᱹᱭᱮᱜᱼᱟ᱾ ᱛᱮᱦᱮᱧᱟᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱤᱧ ᱫᱚ ᱠᱚᱠᱚᱭᱤᱡ᱾ ᱤᱧ ᱫᱚ ᱠᱚᱠᱚᱭᱤᱡ, ᱵᱟᱝᱟ ᱚᱠᱚᱭᱤᱡ᱾ ᱤᱧ ᱫᱚ ᱠᱚᱠᱚᱭᱤᱡ, ᱵᱟᱝᱟ ᱚᱠᱚᱭᱤᱡ, ᱞᱮᱸᱜᱟ ᱛᱤᱨᱮ ᱴᱷᱮᱸᱜᱟ, ᱴᱷᱩᱱᱴᱟᱹ ᱡᱚᱡᱚᱢ ᱡᱟᱸᱜᱟ᱾ ᱪᱮᱫᱟᱜ ᱢᱤᱱᱟᱹᱧᱟ ᱤᱧ ᱫᱚ ᱪᱟᱸᱫᱚ ᱵᱚᱸᱜᱟ? ᱦᱚᱲᱢᱚ ᱨᱮ ᱛᱤᱧ ᱢᱟᱹᱭᱞᱟᱹ, ᱚᱲᱮᱡ ᱫᱷᱩᱛᱤ ᱫᱚᱛᱚ᱾ ᱦᱚᱲᱢᱚ ᱨᱮ ᱛᱤᱧ ᱢᱟᱹᱭᱞᱟᱹ, ᱚᱲᱮᱡ ᱫᱷᱩᱛᱤ ᱫᱚᱛᱚ᱾ ᱫᱤᱥᱚᱢ ᱦᱚᱲ ᱠᱚ ᱟᱹᱲᱤᱥᱟᱹᱧᱟ ᱡᱚᱛᱚ᱾ ᱧᱮᱞᱚᱜ ᱛᱤᱧᱟ ᱯᱟᱸᱡᱽᱨᱟ ᱡᱟᱝ ᱮᱢᱟᱱ ᱦᱚᱲᱢᱚ ᱨᱮ, ᱧᱮᱞᱚᱜ ᱛᱤᱧᱟ ᱯᱟᱸᱡᱽᱨᱟ ᱡᱟᱝ ᱮᱢᱟᱱ ᱦᱚᱲᱢᱚ ᱨᱮ, ᱵᱟᱹᱱᱩᱜ ᱛᱤᱧᱟ ᱪᱮᱫ ᱦᱚᱸ ᱤᱧᱟᱜ ᱡᱷᱚᱞᱟ ᱨᱮ᱾ ᱤᱧ ᱦᱚᱸ ᱵᱟᱹᱧ ᱵᱟᱲᱟᱭ ᱚᱠᱟᱨᱮ ᱤᱧᱟᱜ ᱴᱷᱟᱶ, ᱤᱧ ᱦᱚᱸ ᱵᱟᱹᱧ ᱵᱟᱲᱟᱭ ᱚᱠᱟᱨᱮ ᱤᱧᱟᱜ ᱴᱷᱟᱶ, ᱟᱸᱜᱟᱭᱮᱜ ᱟᱹᱧ ᱧᱤᱫᱟᱹ ᱥᱮᱛᱟ ᱯᱩᱥᱤ ᱠᱚ ᱥᱟᱶ, ᱡᱚᱡᱚᱢ ᱛᱤᱨᱮ ᱤᱧᱟᱜ ᱨᱚᱯᱷᱚᱞ ᱵᱟᱹᱴᱤ ᱨᱟᱹᱯᱩᱫ, ᱡᱚᱡᱚᱢ ᱛᱤᱨᱮ ᱤᱧᱟᱜ ᱨᱚᱯᱷᱚᱞ ᱵᱟᱹᱴᱤ ᱨᱟᱹᱯᱩᱫ, ᱫᱟᱭᱟᱛᱮ ᱤᱢᱟᱹᱧ ᱯᱮ ᱪᱟᱣᱞᱮ ᱢᱤᱫ ᱪᱩᱯᱩᱫ᱾ ᱧᱩᱠᱩᱨ ᱦᱚᱲᱢᱚ ᱛᱷᱟᱨ ᱛᱷᱟᱨᱟᱣ ᱞᱩᱴᱤ, ᱧᱩᱠᱩᱨ ᱦᱚᱲᱢᱚ ᱛᱷᱟᱨ ᱛᱷᱟᱨᱟᱣ ᱞᱩᱴᱤ, ᱢᱮᱱᱟᱜ ᱠᱷᱟᱱ ᱤᱢᱟᱹᱧ ᱯᱮ ᱠᱮᱪᱟᱜ ᱨᱩᱴᱤ᱾ ᱱᱚᱰᱮ ᱜᱮ ᱤᱧᱟᱜ ᱚᱱᱚᱬᱦᱮᱧ ᱢᱩᱪᱟᱹᱫ ᱠᱮᱜᱼᱟ᱾ ᱡᱚᱦᱟᱨ ᱜᱮ᱾ ᱟᱹᱰᱤ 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 ᱱᱟᱯᱟᱭ ᱢᱮᱰᱟᱢ, ᱟᱹᱰᱤ ᱱᱟᱯᱟᱭ ᱚᱱᱚᱬᱦᱮᱢ ᱥᱚᱫᱚᱨ ᱠᱮᱫ ᱛᱟᱵᱚᱱᱟ᱾ ᱠᱚᱠᱚᱭ ᱦᱚᱲᱟᱜ ᱢᱤᱫᱴᱟᱝ ᱵᱟᱥᱛᱚᱵ ᱪᱤᱛᱟᱹᱨ ᱪᱷᱚᱱᱫᱚ ᱜᱟᱵᱟᱱ ᱛᱟᱞᱟᱛᱮ ᱟᱹᱰᱤ ᱢᱚᱡᱮᱢ ᱥᱚᱫᱚᱨ ᱠᱮᱫ ᱛᱟᱵᱚᱱᱟ᱾ ᱮᱵᱚᱝ ᱱᱚᱜᱼᱚᱭ ᱡᱮ ᱚᱱᱚᱬᱦᱮᱢ ᱯᱟᱲᱦᱟᱣᱮᱫ ᱛᱟᱵᱚᱱᱟ, ᱯᱟᱲᱦᱟᱣ ᱠᱮᱫ ᱛᱟᱵᱚᱱᱟᱢ, ᱱᱚᱣᱟ ᱨᱮ ᱟᱢ ᱛᱤᱧ ᱢᱮᱰᱟᱢ ᱪᱮᱫ ᱤᱧ ᱢᱮᱱᱟ, ᱟᱹᱰᱤ ᱯᱷᱨᱮᱥ ᱤᱧ ᱧᱮᱞ ᱠᱮᱫ ᱢᱮᱭᱟ ᱮᱠᱫᱚᱢ, ᱢᱟᱱᱮ ᱫᱤᱞ ᱠᱷᱩᱞ ᱠᱮ ᱡᱟᱦᱟᱸ ᱠᱚ ᱢᱮᱛᱟᱜ ᱠᱟᱱᱟ, ᱚᱱᱟᱢ ᱵᱟᱠᱷᱮᱲ ᱠᱮᱫ ᱛᱟᱵᱚᱱᱟ᱾ ᱠᱷᱩᱵ ᱯᱷᱨᱮᱥ ᱤᱧ ᱧᱮᱞ ᱠᱮᱫ ᱢᱮᱭᱟ᱾ ᱟᱨ ᱚᱱᱚᱬᱦᱮ ᱦᱚᱸ ᱠᱷᱩᱵ ᱯᱷᱮᱱᱴᱟᱥᱴᱤᱠ ᱚᱱᱚᱬᱦᱮ ᱦᱩᱭ ᱠᱟᱱᱟ᱾ ᱢᱟᱱᱮ ᱠᱚᱠᱚᱭ ᱦᱚᱲᱟᱜ ᱡᱤᱭᱚᱱ ᱨᱮᱱᱟᱜ ᱦᱟᱨᱚᱱ ᱦᱟᱨᱠᱮᱛ, ᱡᱤᱭᱚᱱ ᱨᱮᱱᱟᱜ ᱡᱟᱦᱟᱸ ᱵᱟᱥᱛᱚᱵ ᱠᱟᱛᱷᱟ, ᱚᱱᱟ ᱵᱟᱥᱛᱚᱵ ᱠᱟᱛᱷᱟ ᱟᱹᱰᱤ ᱱᱟᱯᱟᱭᱮᱢ ᱥᱚᱫᱚᱨ ᱠᱮᱫ ᱛᱟᱵᱚᱱᱟ᱾ ᱟᱹᱰᱤ ᱟᱹᱰᱤ ᱥᱟᱨᱦᱟᱣ᱾ ᱢᱚᱛᱚᱵ ᱢᱩᱞᱩᱠ ᱥᱟᱶᱦᱮᱫ ᱢᱟᱰᱮᱨ ᱠᱷᱚᱱ ᱟᱹᱰᱤ ᱟᱹᱰᱤ ᱥᱟᱨᱦᱟᱣ ᱟᱨ ᱡᱚᱦᱟᱨ ᱞᱮ ᱪᱟᱞᱟᱢ ᱠᱟᱱᱟ᱾ ᱱᱚᱝᱠᱟ ᱜᱮ ᱚᱞ ᱤᱫᱤ ᱛᱟᱵᱚᱱ ᱢᱮ᱾ ᱱᱚᱝᱠᱟ ᱜᱮ ᱟᱢ ᱴᱷᱮᱱ ᱠᱷᱚᱱ ᱟᱨᱚ ᱫᱟᱢᱟᱱ ᱫᱟᱢᱟᱱ ᱚᱱᱚᱬᱦᱮ ᱞᱮ ᱟᱸᱡᱚᱢᱟ, ᱧᱟᱢᱟᱞᱮ, ᱱᱚᱣᱟ ᱜᱮᱞᱮ ᱟᱥᱚᱜᱼᱟ᱾ ᱱᱤᱛᱚᱜ ᱫᱚ ᱠᱟᱹᱴᱤᱡ ᱠᱟᱹᱦᱱᱤ ᱥᱮᱱ ᱵᱚᱱ ᱪᱟᱞᱟᱜᱼᱟ, ᱠᱟᱹᱦᱱᱤ ᱵᱚᱱ ᱟᱸᱡᱚᱢᱟ᱾ ᱟᱹᱰᱤ ᱜᱷᱟᱹᱲᱤᱡ ᱚᱱᱚᱬᱦᱮ ᱵᱚᱱ ᱟᱸᱡᱚᱢ ᱠᱮᱫᱟ, ᱱᱤᱛᱚᱜ ᱫᱚ ᱢᱤᱫᱴᱟᱝ ᱠᱟᱹᱦᱱᱤ ᱵᱚᱱ ᱟᱸᱡᱚᱢᱟ᱾ ᱠᱟᱹᱦᱱᱤ ᱫᱚᱭ ᱞᱟᱹᱭ ᱟᱵᱚᱱᱟ ᱞᱚᱠᱠᱷᱤ ᱱᱟᱨᱟᱭᱚᱱ ᱦᱟᱸᱥᱫᱟ᱾ ᱢᱟᱱᱚᱛᱟᱱ ᱞᱚᱠᱠᱷᱤ ᱱᱟᱨᱟᱭᱚᱱ ᱦᱟᱸᱥᱫᱟ ᱟᱹᱰᱤ ᱜᱟᱹᱠᱷᱩᱲ ᱚᱱᱚᱞᱤᱭᱟᱹ ᱠᱟᱱᱟᱭ, ᱦᱩᱰᱤᱧ ᱠᱟᱹᱦᱱᱤ ᱨᱮᱱ ᱢᱤᱫᱴᱟᱝ ᱢᱟᱹᱦᱤᱨ ᱚᱱᱚᱞᱤᱭᱟᱹ ᱠᱟᱱᱟᱭ᱾ ᱟᱨ ᱮᱠᱟᱰᱮᱢᱤ ᱦᱚᱸᱭ ᱧᱟᱢ ᱟᱠᱟᱫ ᱛᱟᱵᱚᱱᱟ, ᱮᱠᱟᱰᱮᱢᱤ ᱥᱤᱨᱯᱟᱹ ᱦᱚᱸᱭ ᱧᱟᱢ ᱟᱠᱟᱫ ᱛᱟᱵᱚᱱᱟ ᱜᱤᱫᱽᱨᱟᱹ ᱥᱟᱶᱦᱮᱫ᱾ ᱞᱚᱠᱠᱷᱤ ᱱᱟᱨᱟᱭᱚᱱ ᱦᱟᱸᱥᱫᱟ ᱟᱹᱰᱤ ᱫᱟᱢᱟᱱ ᱦᱩᱰᱤᱧ ᱦᱩᱰᱤᱧ ᱠᱟᱹᱦᱱᱤᱭ ᱚᱞ ᱛᱟᱵᱚᱱᱟ, ᱞᱮᱛᱟᱲ ᱜᱮ ᱢᱮᱱᱟᱭᱟ᱾ ᱱᱚᱵᱮᱞ ᱦᱚᱸᱭ ᱚᱞ ᱟᱠᱟᱫ ᱛᱟᱵᱚᱱᱟ ᱟᱨ ᱜᱤᱫᱽᱨᱟᱹ ᱠᱟᱹᱦᱱᱤ ᱢᱟ ᱚᱞ ᱟᱠᱟᱫ ᱜᱮ᱾ ᱩᱱᱤ ᱴᱷᱮᱱ ᱠᱷᱚᱱ ᱛᱮᱦᱮᱧ ᱱᱤᱛᱚᱜ ᱫᱚ ᱠᱟᱹᱦᱱᱤ ᱵᱚᱱ ᱟᱸᱡᱚᱢᱟ᱾ ᱟᱪᱪᱷᱟ ᱜᱚᱢᱠᱮ, ᱛᱮᱦᱮᱧ ᱫᱚ ᱪᱮᱫ ᱠᱟᱹᱦᱱᱤᱢ ᱟᱸᱡᱚᱢ ᱟᱵᱚᱱᱟ? ᱥᱚᱫᱚᱨ ᱛᱟᱵᱚᱱ ᱢᱮ᱾ ᱟᱪᱪᱷᱟ᱾ ᱢᱚᱛᱚᱢ ᱢᱩᱞᱩᱠ ᱯᱟᱦᱴᱟ ᱥᱮᱱ ᱠᱷᱚᱱ ᱡᱟᱦᱟᱸ ᱛᱤᱦᱤᱧ ᱥᱟᱶᱦᱮᱫ ᱟᱠᱷᱲᱟ ᱥᱟᱹᱦᱤᱡᱩᱦᱤ ᱦᱩᱭ ᱠᱟᱱ, ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱡᱚᱦᱟᱨ᱾ ᱟᱨ ᱟᱠᱷᱲᱟ ᱪᱟᱪᱟᱞ ᱵᱟᱹᱵᱩ, ᱟᱨ ᱱᱚᱰᱮ ᱟᱵᱚᱨᱮᱱ ᱠᱚᱱᱵᱷᱮᱱᱟᱨ ᱢᱮᱱᱟᱭ ᱵᱚᱱᱟ ᱵᱳᱫᱽᱫᱚᱱᱟᱛᱷ ᱦᱟᱸᱥᱫᱟ ᱜᱚᱢᱠᱮ, ᱥᱟᱱᱟᱢ ᱠᱚᱜᱮ ᱟᱨᱚ ᱡᱚᱦᱟᱨ᱾ ᱥᱟᱨᱦᱟᱣ ᱪᱟᱞ᱾ ᱟᱫᱚ ᱤᱧᱟᱹᱜ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱦᱮᱸᱫᱮ ᱵᱟᱦᱟ᱾ ᱡᱟᱱᱟᱢ ᱛᱤᱧ ᱨᱮᱸᱜᱮᱡ ᱚᱲᱟᱜ ᱨᱮ ᱜᱚ ᱵᱟᱵᱟ ᱛᱟᱹᱠᱤᱱ ᱫᱚ ᱪᱟᱥ ᱨᱮᱜᱮ ᱠᱤᱱ ᱠᱷᱟᱴᱟᱜᱼᱟ᱾ ᱮᱱᱛᱮ ᱨᱮᱦᱚᱸ ᱤᱧ ᱟᱭᱳᱣᱟᱜ ᱢᱚᱱᱮ ᱫᱚ ᱰᱷᱮᱨ ᱛᱮᱫ ᱜᱮ ᱠᱤᱥᱟᱹᱬ ᱛᱮᱭᱟᱨ ᱞᱮᱱ ᱛᱟᱭᱟ᱾ ᱚᱡᱮ ᱪᱮᱫ? ᱢᱟᱢᱟ ᱵᱟ 2 ᱥᱮᱨᱢᱟ ᱜᱟᱱ ᱟᱹᱛᱩ ᱤᱛᱩᱱ ᱟᱥᱲᱟ ᱨᱮᱜᱮᱭ ᱫᱩᱲᱩᱵ ᱞᱮᱫᱮᱭᱟ᱾ ᱯᱩᱱ ᱵᱚᱭᱦᱟᱜ ᱟᱞᱮ᱾ ᱡᱚᱛᱚ ᱜᱮ ᱢᱟᱨᱟᱝ ᱜᱮᱛᱮ ᱤᱧᱟᱹᱜ ᱟᱞᱟ ᱫᱩᱞᱟᱹᱲ ᱫᱚ ᱡᱟᱹᱥᱛᱤ᱾ ᱟᱹᱛᱩ ᱤᱛᱩᱱ ᱟᱥᱲᱟ ᱨᱮᱜᱮᱧ ᱵᱷᱚᱨᱛᱤ ᱠᱟᱹᱫᱤᱧᱟ᱾ ᱯᱳᱭᱞᱳ ᱠᱷᱚᱱ ᱜᱮ ᱯᱟᱲᱦᱟᱜ ᱠᱤᱱ ᱦᱮᱣᱟ ᱞᱤᱫᱤᱧ ᱛᱮ ᱤᱧ ᱦᱚᱸ ᱚᱱᱠᱟᱧ ᱛᱮᱭᱟᱨ ᱞᱮᱱᱟ᱾ ᱡᱚᱛᱚ ᱪᱟᱱᱟᱪ ᱨᱮᱜᱮ ᱯᱳᱭᱞᱳ ᱴᱷᱟᱶ ᱦᱟᱢᱮᱴ ᱠᱟᱛᱮ ᱜᱤᱧ ᱥᱮ ᱛᱟᱦᱮᱸᱫ᱾ 8 ᱪᱟᱱᱟᱪ ᱨᱤᱧ ᱨᱟᱠᱟᱵ ᱜᱚᱫ ᱟᱠᱟᱱᱟ᱾ ᱫᱷᱟᱹᱨᱛᱤ ᱟᱭᱳ ᱤᱧᱟᱹᱜ ᱦᱚᱲᱢᱚ ᱰᱟᱹᱨ ᱨᱮ ᱵᱟᱦᱟᱭ ᱵᱷᱩᱴᱩᱜ ᱠᱮᱫᱟ᱾ ᱥᱟᱜᱮᱱ ᱨᱟᱠᱟᱵ ᱯᱚᱦᱟᱞ ᱦᱚᱲᱢᱚ ᱞᱮᱜᱮᱡ ᱞᱮᱜᱮᱡ ᱧᱮᱞᱚᱜ ᱥᱟᱶᱛᱮ ᱴᱤᱰᱜᱟᱹᱜ ᱵᱟᱲᱟ ᱜᱮ ᱢᱚᱱᱮ ᱫᱚᱭ ᱠᱷᱚᱡᱮᱫ ᱛᱟᱦᱮᱸᱫ᱾ ᱤᱧ ᱧᱮᱧᱮᱞ ᱱᱟᱣᱟ ᱯᱮᱲᱟ ᱦᱤᱡᱩᱜ ᱠᱚ ᱫᱷᱩᱨᱟᱹᱣ ᱮᱱᱟ᱾ ᱢᱤᱫ ᱵᱟᱨ ᱯᱩᱞᱤᱥ ᱠᱚᱲᱟ ᱠᱚᱠᱚ ᱦᱮᱡ ᱮᱱᱟ᱾ ᱵᱟᱝ, ᱤᱧ ᱟᱭᱳ ᱫᱚ ᱵᱚᱦᱚᱜ ᱜᱮ ᱦᱩᱛᱢᱟᱹ ᱠᱮᱫᱟ᱾ ᱢᱟᱫᱽᱫᱷᱚᱢᱤᱠ ᱤᱧ ᱯᱟᱥ ᱠᱮᱫᱟ ᱯᱳᱭᱞᱳ ᱛᱷᱚᱠ ᱛᱮ᱾ ᱮᱱ ᱥᱮᱨᱢᱟ ᱜᱮ ᱢᱤᱫ ᱢᱟᱪᱮᱫ ᱠᱚᱲᱟᱭ ᱦᱮᱡ ᱞᱮᱱᱟ᱾ ᱢᱮᱱᱠᱷᱟᱱ ᱩᱱ ᱨᱮᱦᱚᱸ ᱤᱧ ᱜᱚ ᱫᱚ ᱵᱟᱝ ᱟᱫᱟᱭᱟ᱾ ᱤᱧ ᱵᱟᱵᱟ ᱫᱚ ᱛᱤᱱᱟᱹᱜ ᱮ ᱫᱩᱞᱟᱹᱲ ᱞᱮᱱ, ᱚᱠᱟᱨᱮ ᱤᱧ